ᱦᱚᱲ ᱡᱮᱢᱚᱱ ᱥᱚᱨᱮᱱ ᱠᱟᱱᱟᱭ, ᱦᱮᱸ? ᱠᱩᱲᱤ ᱦᱚᱸᱭ ᱥᱚᱨᱮᱱ ᱠᱟᱱᱟ, ᱠᱚᱲᱟ ᱦᱚᱸᱭ ᱥᱚᱨᱮᱱ ᱠᱟᱱᱟ᱾ ᱡᱮ ᱟᱵᱚ ᱦᱚᱲ ᱥᱚᱢᱟᱡᱽ ᱫᱚ ᱱᱤᱭᱟᱹ ᱵᱟᱝ ᱜᱟᱱᱚᱜᱼᱟ᱾ ᱚᱱᱠᱟ ᱜᱮ ᱥᱮ ᱪᱮᱫ? ᱟᱫᱚ ᱱᱚᱣᱟ ᱫᱚ ᱦᱟᱸᱜ ᱥᱮᱫᱟᱭ ᱥᱟᱶᱛᱟ ᱨᱮ ᱢᱮᱱᱟᱜᱼᱟ ᱛᱚ, ᱱᱚᱣᱟ ᱢᱟ ᱱᱮᱛᱟᱨ ᱨᱮᱱ ᱡᱮᱱᱟᱨᱮᱥᱚᱱ ᱠᱚᱢᱟ ᱱᱤᱝᱠᱟᱱ ᱦᱚᱲ ᱦᱚᱸᱛᱚ, ᱵᱤᱥᱮᱥ ᱠᱚᱨᱮ ᱪᱮᱫ ᱞᱮᱠᱟᱧ ᱞᱟᱹᱭᱟ, ᱳᱭ 27 ᱤᱭᱟᱨᱥ ᱦᱩᱭᱩᱜᱼᱟ, 27-28 ᱵᱚᱪᱷᱚᱨ ᱨᱮᱱ ᱦᱚᱲ᱾ ᱟᱫᱚ ᱱᱚᱣᱟ ᱢᱟ ᱥᱮᱫᱟᱭ ᱦᱚᱲ ᱠᱷᱚᱡ ᱠᱚ ᱢᱮᱱ ᱟᱹᱜᱩ ᱟᱠᱟᱫ ᱡᱮ ᱵᱟᱝᱢᱟ ᱱᱚᱝᱠᱟ ᱢᱮᱱᱟᱜ ᱛᱟᱵᱚᱱᱟ, ᱱᱚᱝᱠᱟ ᱢᱮᱱᱟᱜ ᱛᱟᱵᱚᱱᱟ, ᱱᱚᱣᱟ ᱢᱟ ᱦᱟᱸᱜ ᱱᱤᱝᱠᱟᱱ ᱦᱚᱲ ᱵᱟᱲᱟᱭ ᱵᱟᱹᱱᱩᱜᱼᱟ᱾ ᱟᱸᱡᱚᱢ ᱟᱹᱜᱩ ᱟᱠᱟᱫ ᱠᱟᱛᱷᱟ ᱠᱚ ᱱᱤᱝᱠᱟᱱ ᱦᱚᱲ ᱦᱚᱸ ᱛᱩᱢᱟᱹᱞ ᱨᱟᱠᱟᱵ ᱦᱩᱭᱩᱜ ᱠᱟᱱᱟ᱾ ᱵᱟᱝ, ᱵᱟᱝ, ᱴᱷᱤᱠ ᱟᱫᱚ ᱜᱮᱭᱟ᱾ ᱡᱚᱛᱚ ᱦᱚᱲ ᱵᱚᱱ ᱵᱟᱲᱟᱭ ᱜᱮᱭᱟ ᱡᱮ ᱢᱤᱰᱤᱭᱟ ᱢᱟ ᱛᱩᱢᱟᱹᱞ ᱟᱠᱚ ᱠᱟᱛᱷᱟ, ᱱᱩᱠᱩ ᱴᱷᱮᱱ ᱢᱟ ᱨᱮᱦᱮᱫ ᱢᱟ ᱵᱟᱹᱱᱩᱜᱼᱟ, ᱱᱩᱠᱩ ᱫᱚᱠᱚ ᱛᱩᱢᱟᱹᱞᱟ᱾ ᱟᱫᱚ ᱱᱚᱣᱟ ᱠᱚ ᱡᱟᱦᱟᱸᱭ, ᱱᱚᱣᱟ ᱫᱚ ᱦᱟᱸᱜ ᱢᱟᱹᱡᱷᱤ ᱯᱟᱨᱜᱟᱱᱟ ᱥᱮ ᱟᱵᱚᱨᱮᱱ ᱡᱟᱦᱟᱸᱭ ᱟᱹᱛᱩ ᱢᱚᱬᱮ ᱦᱚᱲ, ᱱᱩᱠᱩ ᱠᱚᱴᱷᱮᱱ ᱰᱤᱴᱮᱞᱥ ᱨᱤᱯᱳᱨᱴ ᱧᱟᱢ ᱫᱟᱲᱮᱭᱟᱜᱼᱟ᱾ ᱵᱟᱝ, ᱵᱟᱝ, ᱴᱷᱤᱠ ᱜᱮᱭᱟ᱾ ᱡᱮᱢᱚᱱ ᱟᱯᱮ ᱡᱚᱠᱷᱚᱱ ᱠᱟᱛᱷᱟ ᱯᱮ ᱛᱩᱢᱟᱹᱞ ᱮᱫᱟ, ᱴᱷᱤᱠ ᱜᱮᱭᱟ? ᱤᱧ ᱱᱤᱭᱟᱹᱜᱤᱧ ᱢᱮᱱᱟ ᱡᱮ ᱱᱤᱭᱟᱹ ᱫᱚ ᱪᱮᱫ ᱱᱚᱝᱠᱟ ᱠᱳᱱᱳ ᱤᱭᱟᱹ ᱢᱮᱱᱟᱜᱼᱟ ᱡᱮ ᱟᱵᱚ ᱮᱴᱟᱜ ᱠᱟᱥᱴ ᱨᱮ ᱱᱚᱝᱠᱟ, ᱢᱟᱱᱮ, ᱱᱤᱡᱮᱨ ᱠᱟᱥᱴ ᱨᱮ ᱵᱟᱵᱚ ᱵᱟᱯᱞᱟ ᱫᱟᱲᱮᱭᱟᱜᱼᱟ, ᱱᱚᱝᱠᱟ ᱠᱳᱱᱳ ᱤᱭᱟᱹ ᱢᱮᱱᱟᱜᱼᱟ? ᱪᱮᱫ ᱞᱮᱠᱟ? ᱡᱮᱢᱚᱱ ᱥᱚᱨᱮᱱ ᱥᱚᱨᱮᱱ ᱠᱩᱲᱤ ᱠᱚᱲᱟ ᱠᱤᱱ ᱵᱟᱯᱞᱟᱣ ᱠᱟᱱᱟ, ᱴᱷᱤᱠ ᱜᱮᱭᱟ? ᱡᱮ ᱱᱚᱝᱠᱟ ᱤᱭᱟᱹ ᱢᱮᱱᱟᱜᱼᱟ ᱡᱮ ᱱᱩᱠᱤᱱ ᱫᱚ ᱵᱟᱹᱠᱤᱱ ᱵᱟᱯᱞᱟ ᱫᱟᱲᱮᱭᱟᱜᱼᱟ, ᱱᱚᱝᱠᱟᱱ ᱠᱳᱱᱳ ᱤᱭᱟᱹ, ᱠᱳᱱᱳ ᱨᱤᱡᱮᱱ ᱢᱮᱱᱟᱜᱼᱟ, ᱠᱳᱱᱳ ᱥᱤᱥᱴᱮᱢ ᱢᱮᱱᱟᱜᱼᱟ? ᱟᱪᱪᱷᱟ, ᱦᱳᱭ, ᱚᱱᱟ ᱢᱟ ᱦᱟᱸᱜ ᱡᱟᱦᱟᱸ ᱞᱮᱠᱟ ᱠᱚ ᱞᱟᱹᱭ ᱛᱟᱵᱚᱱᱟ ᱟᱵᱚᱣᱟᱜ ᱱᱟᱜᱟᱢ ᱨᱮ, ᱡᱮ ᱵᱟᱝᱢᱟ ᱥᱟᱹᱨᱤ ᱥᱮ ᱱᱟᱥᱮ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱜᱮ ᱟᱵᱚ ᱫᱚᱵᱚᱱ, ᱩᱱᱠᱤᱱ ᱨᱮᱱ ᱜᱮ ᱦᱚᱱ ᱦᱚᱯᱚᱱ ᱠᱟᱱᱟ ᱵᱚᱱ᱾ ᱦᱮᱸ᱾ ᱟᱫᱚ ᱱᱚᱣᱟ ᱢᱟ ᱚᱠᱚᱭ ᱦᱚᱸ ᱢᱮᱫ ᱛᱮᱦᱚᱸ ᱵᱟᱠᱚ ᱧᱮᱞ ᱟᱠᱟᱫ ᱠᱤᱱᱟᱹ, ᱵᱟᱝ ᱫᱚ ᱱᱚᱣᱟ ᱫᱚ ᱠᱟᱹᱦᱱᱤ ᱠᱟᱱᱟ ᱥᱮ ᱟᱸᱫᱷᱟ ᱯᱟᱹᱛᱭᱟᱹᱣ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ ᱥᱮ ᱵᱟᱝ᱾ ᱟᱫᱚ ᱡᱟᱦᱟᱸ ᱠᱚ ᱢᱟᱱᱟᱣ ᱵᱟᱛᱟᱣ ᱟᱹᱜᱩ ᱟᱠᱟᱫᱟ ᱡᱮ ᱵᱟᱝ ᱯᱤᱞᱪᱩ ᱦᱟᱲᱟᱢ ᱯᱤᱞᱪᱩ ᱵᱩᱲᱦᱤ ᱵᱚᱞᱮ ᱦᱟᱸᱥ ᱦᱟᱸᱥᱞᱤ ᱪᱮᱬᱮ ᱵᱤᱞᱤ ᱠᱷᱚᱡ ᱠᱤᱱ ᱡᱟᱱᱟᱢ ᱞᱮᱱᱟ, ᱟᱵᱚᱣᱟᱜ ᱱᱟᱜᱟᱢ ᱡᱟᱦᱟᱸ ᱠᱚ ᱞᱟᱹᱭᱟ᱾ ᱱᱤᱝᱠᱟᱱ ᱦᱚᱲ ᱦᱚᱸ ᱟᱸᱡᱚᱢ ᱠᱟᱛᱷᱟ᱾ ᱟᱫᱚ ᱚᱱᱟ ᱞᱮᱠᱟ ᱛᱮᱠᱚ ᱢᱮᱱᱮᱫᱼᱟ ᱵᱟᱝᱢᱟ ᱩᱱᱠᱤᱱ ᱨᱮᱱ ᱡᱟᱦᱟᱸ ᱛᱤᱱᱟᱹᱜ ᱜᱤᱫᱽᱨᱟᱹ ᱠᱚ ᱦᱚᱱ ᱦᱚᱯᱚᱱ ᱠᱚ ᱛᱟᱦᱮᱸ ᱠᱟᱱᱟ, ᱱᱩᱠᱩ ᱢᱟ ᱟᱠᱚ ᱢᱟ ᱵᱚᱭᱦᱟ ᱠᱚ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱜᱮ ᱦᱟᱸᱜ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱦᱤᱥᱟᱹᱵ ᱠᱷᱟᱡ ᱫᱚᱵᱮᱱ ᱵᱚᱭᱦᱟ ᱠᱟᱱ ᱜᱮᱭᱟ ᱠᱤᱱ, ᱪᱮᱫᱟᱜ ᱥᱮ ᱡᱩᱫᱤ ᱪᱮᱬᱮ ᱵᱤᱞᱤ ᱠᱷᱚᱡ ᱠᱤᱱ ᱡᱚᱱᱚᱢ ᱮᱱᱟ, ᱩᱱᱠᱤᱱ ᱢᱟ ᱦᱟᱸᱜ ᱢᱤᱫᱴᱮᱡ ᱮᱸᱜᱟᱛ ᱠᱷᱚᱡ ᱜᱮ ᱵᱟᱨᱭᱟ ᱵᱤᱞᱤ ᱛᱟᱦᱮᱸ ᱠᱟᱱᱟ᱾ ᱟᱫᱚ ᱩᱱᱠᱤᱱ ᱦᱚᱸᱠᱤᱱ ᱵᱚᱭᱦᱟ ᱠᱟᱱᱟ᱾ ᱵᱤᱞᱠᱩᱞ᱾ ᱟᱫᱚ ᱩᱱᱠᱤᱱ ᱠᱤᱱ ᱵᱚᱭᱦᱟ ᱠᱟᱱ ᱠᱷᱟᱹᱛᱤᱨ ᱛᱟᱦᱚᱞᱮ ᱩᱱ ᱥᱚᱢᱚᱭ ᱠᱚ ᱢᱮᱱᱮᱫᱼᱟ ᱥᱟᱹᱨᱤ ᱥᱮ ᱱᱟᱥᱮ ᱵᱟᱝᱢᱟ ᱩᱱᱠᱤᱱᱟᱜ ᱵᱚᱭᱦᱟ ᱥᱟᱹᱜᱟᱹᱭ ᱦᱤᱲᱤᱧ ᱠᱟᱛᱮ ᱡᱟᱛᱮ ᱥᱟᱢᱤ ᱥᱛᱨᱤ ᱥᱟᱹᱜᱟᱹᱭ ᱨᱮᱠᱤᱱ ᱦᱤᱡᱩᱜ ᱢᱟ, ᱚᱱᱟ ᱠᱷᱟᱹᱛᱤᱨ ᱦᱟᱺᱰᱤ ᱠᱚ ᱟᱹᱜᱩ ᱠᱮᱜᱼᱟ᱾ ᱦᱮᱸ, ᱴᱷᱤᱠ ᱜᱮᱭᱟ᱾ ᱟᱫᱚ ᱚᱱᱟ ᱜᱮᱠᱚ ᱢᱮᱱᱮᱫᱼᱟ, ᱡᱚᱠᱷᱚᱱ ᱩᱱᱠᱤᱱ ᱨᱮᱱ ᱮᱭᱟᱭ ᱠᱚᱲᱟ ᱮᱭᱟᱭ ᱠᱩᱲᱤ ᱥᱮ ᱱᱚᱝᱠᱟ ᱠᱟᱛᱷᱟ ᱠᱚ ᱞᱟᱹᱭᱮᱜᱼᱟ᱾ ᱟᱫᱚ ᱱᱩᱠᱩ ᱡᱚᱠᱷᱚᱱ ᱵᱚᱭᱦᱟ, ᱟᱠᱚ ᱡᱚᱠᱷᱚᱱ ᱠᱚ ᱦᱟᱨᱟ ᱵᱩᱨᱩᱭᱮᱱᱟ, ᱵᱟᱝᱢᱟ ᱠᱩᱲᱤ ᱠᱚᱫᱚ ᱯᱤᱞᱪᱩ ᱵᱩᱲᱦᱤ ᱤᱫᱤ ᱠᱮᱫ ᱠᱚᱣᱟ ᱥᱩᱲᱩᱠᱩᱡ ᱵᱤᱨ, ᱥᱟᱹᱨᱤ ᱥᱮ ᱱᱟᱥᱤ, ᱟᱨ ᱠᱚᱲᱟ ᱠᱚᱫᱚ ᱯᱤᱞᱪᱩ ᱦᱟᱲᱟᱢ ᱤᱫᱤ ᱠᱮᱫ ᱠᱚᱣᱟ ᱠᱷᱟᱲᱮᱨᱟ ᱵᱤᱨ ᱥᱮᱸᱫᱽᱨᱟ᱾ ᱟᱫᱚ ᱚᱱᱠᱟ ᱚᱱᱠᱟᱛᱮ ᱱᱩᱠᱩ ᱦᱚᱸᱠᱚ ᱥᱮᱸᱫᱽᱨᱟ ᱠᱚᱣᱟ, ᱟᱨ ᱠᱩᱲᱤ ᱠᱚᱦᱚᱸ ᱥᱩᱲᱩᱠᱩᱡ ᱵᱤᱨ ᱨᱮ ᱥᱟᱠᱟᱢ ᱥᱤᱫ ᱥᱟᱶᱛᱮ ᱪᱟᱯᱟᱠᱤᱭᱟᱹ ᱵᱟᱲᱮ ᱫᱟᱨᱮ ᱞᱟᱛᱟᱨ ᱨᱮᱠᱚ, ᱢᱟᱱᱮ, ᱠᱷᱤᱞᱰᱩ ᱠᱷᱟᱢᱰᱟᱣ ᱥᱮ ᱮᱱᱮᱡ ᱥᱮᱨᱮᱧ ᱡᱚᱝᱟ ᱠᱚ᱾ ᱟᱫᱚ ᱱᱚᱝᱠᱟ ᱱᱚᱝᱠᱟ ᱛᱮᱠᱚ ᱧᱟᱯᱟᱢ ᱮᱱ ᱠᱷᱟᱡ ᱟᱠᱚ ᱠᱚ ᱢᱩᱫᱽᱨᱮ ᱢᱤᱫᱴᱮᱡ ᱥᱟᱹᱜᱟᱹᱭ ᱛᱚᱞ ᱨᱮᱱᱟᱜ ᱠᱚ ᱪᱮᱥᱴᱟ ᱠᱮᱫᱟ, ᱡᱟᱦᱟᱸ ᱫᱚ ᱢᱮᱞ ᱟᱨ ᱯᱷᱤᱢᱮᱞᱟᱜ ᱮᱢᱱᱤ ᱛᱮᱜᱮ ᱡᱟᱦᱟᱸ ᱥᱟᱹᱜᱟᱹᱭ ᱵᱮᱱᱟᱜ ᱛᱟᱵᱚᱱᱟ᱾ ᱦᱮᱸ᱾ ᱟᱫᱚ ᱚᱱᱟ ᱠᱷᱟᱹᱛᱤᱨ ᱵᱟᱝᱢᱟ ᱱᱩᱠᱩ ᱫᱚ ᱟᱠᱚ ᱢᱟ ᱵᱚᱭᱦᱟ ᱠᱟᱱᱟ ᱠᱚ, ᱟᱨ ᱵᱚᱭᱦᱟ ᱢᱩᱫᱽᱨᱮ ᱟᱠᱚᱣᱟᱜ ᱱᱚᱝᱠᱟ ᱥᱟᱹᱜᱟᱹᱭ ᱩᱪᱤᱛ ᱵᱟᱝ ᱠᱟᱱᱟ ᱢᱮᱱᱛᱮ ᱥᱟᱹᱨᱤ ᱥᱮ ᱱᱟᱥᱮ ᱟᱵᱚᱨᱮᱱ ᱵᱚᱸᱜᱟ ᱵᱩᱨᱩ ᱠᱚ ᱩᱱ ᱥᱚᱢᱚᱭ ᱮᱫᱽᱨᱮᱭᱮᱱᱟ ᱠᱚ ᱟᱨ ᱥᱮᱸᱜᱮᱞ ᱫᱟᱜ ᱠᱚ ᱡᱟᱹᱲᱤ ᱠᱮᱜᱼᱟ᱾ ᱢᱟᱱᱮ ᱵᱚᱭᱦᱟ ᱵᱚᱭᱦᱟ ᱵᱟᱯᱞᱟ ᱵᱟᱝ ᱜᱟᱱᱚᱜᱼᱟ᱾ ᱚᱱᱟ ᱠᱷᱟᱹᱛᱤᱨ ᱜᱮ ᱵᱟᱝᱢᱟ ᱱᱟᱜᱟᱢᱮ ᱞᱟᱹᱭᱟ, ᱡᱟᱦᱟᱸ ᱞᱮᱠᱟ ᱠᱚ ᱞᱟᱹᱭ ᱟᱠᱟᱫ ᱛᱟᱵᱚᱱᱟ, ᱟᱵᱚ ᱢᱟ ᱵᱤᱱᱛᱤ ᱛᱟᱞᱟ ᱛᱮᱜᱮ ᱵᱚᱱ ᱜᱟᱞᱢᱟᱨᱟᱣ ᱟᱹᱜᱩᱭᱟ᱾ ᱟᱫᱚ ᱚᱱᱟ ᱞᱮᱠᱟ ᱛᱮᱠᱚ ᱢᱮᱱᱟ ᱡᱮ ᱵᱟᱝᱢᱟ ᱛᱟᱦᱚᱞᱮ ᱠᱚ ᱪᱮᱠᱟ ᱠᱮᱜᱼᱟ, ᱥᱟᱥᱟᱝ ᱵᱮᱰᱟ ᱨᱮ ᱵᱟᱝᱢᱟ ᱡᱟᱹᱛ ᱯᱟᱹᱨᱤᱥ ᱠᱚ ᱦᱟᱹᱴᱤᱧ ᱠᱮᱜᱼᱟ᱾ ᱥᱟᱥᱟᱝ ᱵᱮᱰᱟ ᱡᱟᱦᱟᱸ ᱵᱚᱱ ᱢᱮᱛᱟᱜᱼᱟ, ᱡᱟᱹᱛ ᱯᱟᱹᱨᱤᱥ ᱵᱚᱞᱛᱮ ᱡᱟᱦᱟᱸ ᱫᱚ ᱢᱟᱱᱰᱤ, ᱥᱚᱨᱮᱱ, ᱠᱤᱥᱠᱩ, ᱦᱮᱢᱵᱨᱚᱢ, ᱦᱟᱸᱥᱫᱟ, ᱡᱟᱦᱟᱸ ᱞᱮᱠᱟ 12ᱴᱤ ᱯᱟᱹᱨᱤᱥ, 12ᱴᱤ ᱠᱷᱩᱸᱛ᱾ ᱟᱫᱚ ᱚᱱᱟ ᱯᱚᱨᱮ ᱠᱷᱚᱡ ᱟᱫᱚ ᱠᱚ ᱢᱮᱱ ᱠᱮᱜᱼᱟ ᱡᱮ ᱵᱟᱝ, ᱟᱫᱚ ᱟᱯᱮ ᱫᱚ ᱥᱚᱨᱮᱱ ᱥᱚᱨᱮᱱ ᱥᱮ ᱢᱟᱱᱰᱤ ᱢᱟᱱᱰᱤ ᱥᱮ ᱱᱚᱝᱠᱟ ᱫᱚ ᱟᱞᱚᱯᱮ ᱵᱟᱯᱞᱟᱜᱼᱟ᱾ ᱟᱫᱚ ᱚᱱᱟ ᱠᱷᱟᱹᱛᱤᱨ ᱡᱟᱦᱟᱸ ᱚᱸᱰᱮ ᱠᱷᱚᱡ ᱠᱚ ᱚᱨ ᱟᱹᱜᱩ ᱟᱠᱟᱫ ᱛᱟᱵᱚᱱᱟ, ᱱᱚᱜᱼᱚᱭ ᱡᱟᱦᱟᱸ ᱥᱚᱨᱮᱱ ᱥᱚᱨᱮᱱ ᱠᱤᱱ ᱵᱟᱯᱞᱟᱭᱮᱱᱟ, ᱢᱟᱱᱮ ᱵᱚᱭᱦᱟ ᱵᱚᱭᱦᱟ ᱠᱤᱱ ᱵᱟᱯᱞᱟᱭᱮᱱᱟ, ᱱᱚᱣᱟ ᱢᱟ ᱩᱱ ᱥᱚᱢᱚᱭ ᱩᱪᱤᱛ ᱵᱟᱝ ᱠᱟᱱ ᱛᱟᱵᱚᱱᱟ᱾ ᱩᱱ ᱥᱚᱢᱚᱭ ᱵᱚᱱ ᱵᱚᱱᱫᱚ ᱟᱠᱟᱫᱟ, ᱱᱚᱝᱠᱟᱱ ᱠᱟᱛᱷᱟ ᱩᱱᱠᱩ ᱠᱚ ᱞᱟᱹᱭ ᱦᱚᱪᱚᱭᱮᱫᱼᱟ᱾ ᱦᱮᱞᱳ, ᱴᱷᱤᱠ ᱜᱮᱭᱟ, ᱤᱧ ᱵᱩᱡᱷᱟᱹᱣ ᱠᱮᱫᱟ, ᱴᱷᱤᱠ ᱜᱮᱭᱟ, 10ᱴᱤ ᱯᱟᱹᱨᱤᱥ 12ᱴᱤ ᱯᱟᱹᱨᱤᱥ ᱠᱚ ᱦᱟᱹᱴᱤᱧ ᱠᱮᱫᱟ, ᱴᱷᱤᱠ ᱜᱮᱭᱟ, ᱢᱟᱱᱟᱣ ᱠᱮᱫ ᱛᱟᱵᱚᱱ, ᱠᱤᱱᱛᱩ ᱴᱷᱤᱠ ᱜᱮᱭᱟ, ᱛᱮ ᱵᱟᱨ ᱩᱱᱠᱩ ᱢᱤᱫ ᱴᱷᱮᱡ ᱠᱷᱚᱡ ᱡᱮᱢᱚᱱ ᱯᱤᱞᱪᱩ ᱦᱟᱲᱟᱢ ᱯᱤᱞᱪᱩ ᱵᱩᱰᱷᱤ ᱴᱷᱮᱡ ᱠᱚ ᱡᱟᱱᱟᱢ ᱮᱱᱟ, ᱴᱷᱤᱠ ᱜᱮᱭᱟ, ᱩᱱᱠᱩ ᱢᱟᱛᱚ ᱡᱟᱦᱟᱸ ᱞᱮᱠᱟ ᱛᱮᱠᱚ ᱧᱟᱯᱟᱢᱚᱜ, ᱵᱚᱭᱦᱟ ᱜᱮᱠᱚ ᱧᱟᱯᱟᱢᱚᱜᱼᱟ ᱵᱟᱝ? ᱵᱚᱭᱦᱟ ᱜᱮᱠᱚ ᱧᱟᱯᱟᱢᱚᱜᱼᱟ ᱵᱟᱝ? ᱟᱫᱚ ᱛᱟᱦᱞᱮ ᱩᱱᱠᱩ ᱢᱟᱠᱚ ᱵᱚᱭᱦᱟ ᱠᱚ ᱛᱟᱦᱮᱸᱭᱮᱱ, ᱡᱟᱦᱟᱸ ᱞᱮᱠᱟ ᱜᱮ ᱟᱢ ᱡᱟᱹᱛᱮᱢ ᱦᱟᱹᱴᱤᱧᱮᱱ ᱫᱚ ᱪᱤᱠᱟᱭᱮᱱᱟ? ᱡᱟᱦᱟᱸ ᱞᱮᱠᱟ ᱜᱮ ᱟᱢ ᱡᱟᱹᱛᱮᱢ ᱦᱟᱹᱴᱤᱧᱮᱱ ᱫᱚ ᱪᱤᱠᱟᱭᱮᱱᱟ? ᱡᱟᱦᱟᱸ ᱞᱮᱠᱟ ᱜᱮ ᱟᱢ ᱡᱟᱹᱛᱮᱢ ᱦᱟᱹᱴᱤᱧᱮᱱ ᱫᱚ ᱪᱤᱠᱟᱭᱮᱱᱟ? ᱚᱱᱟᱜᱤᱧ ᱢᱮᱱᱫᱟ, ᱱᱤᱛᱚᱜ ᱟᱢ ᱯᱤᱞᱪᱩ ᱦᱟᱲᱟᱢ ᱯᱤᱞᱪᱩ ᱵᱩᱲᱦᱤ ᱨᱮᱠᱚ ᱡᱟᱱᱟᱢ ᱱᱟ, ᱦᱳᱭ᱾ ᱱᱤᱛᱚᱜ ᱡᱟᱹᱛ ᱠᱚ ᱦᱟᱹᱴᱤᱧ ᱱᱟ, ᱛᱟᱣ ᱛᱚ ᱵᱚᱭᱦᱟ ᱜᱮᱠᱚ ᱛᱟᱦᱮᱸᱭᱮᱱᱟ ᱵᱟᱝ? ᱛᱟᱣ ᱛᱚ ᱵᱚᱭᱦᱟ ᱜᱮᱠᱚ ᱛᱟᱦᱮᱸᱭᱮᱱᱟ ᱵᱟᱝ? ᱛᱟᱣ ᱛᱚ ᱵᱚᱭᱦᱟ ᱜᱮᱠᱚ ᱛᱟᱦᱮᱸᱭᱮᱱᱟ ᱵᱟᱝ? ᱵᱚᱭᱦᱟ ᱜᱮ ᱠᱚ ᱛᱟᱦᱮᱸᱭᱮᱱᱟ ᱵᱟᱝ? ᱟᱫᱚ ᱛᱟᱦᱞᱮ ᱟᱪᱪᱷᱟ, ᱢᱤᱫᱴᱮᱡ ᱞᱟᱹᱭ ᱢᱮ, ᱠᱷᱟᱹᱞᱤ ᱦᱚᱲ ᱢᱚᱛᱚᱡ ᱠᱚ ᱡᱟᱱᱟᱢ ᱞᱮᱱᱟ ᱥᱮ ᱫᱤᱠᱩ ᱦᱚᱸᱠᱚ ᱡᱟᱱᱟᱢ ᱞᱮᱱᱟ ᱯᱤᱞᱪᱩ ᱵᱩᱲᱦᱤ ᱯᱤᱞᱪᱩ ᱦᱟᱲᱟᱢ ᱴᱷᱮᱱ ᱠᱷᱚᱱ? ᱠᱷᱟᱹᱞᱤ ᱦᱚᱲ ᱢᱚᱛᱚᱡ ᱠᱚ ᱡᱟᱱᱟᱢ ᱞᱮᱱᱟ ᱥᱮ ᱫᱤᱠᱩ ᱦᱚᱸᱠᱚ ᱡᱟᱱᱟᱢ ᱞᱮᱱᱟ ᱯᱤᱞᱪᱩ ᱵᱩᱲᱦᱤ ᱯᱤᱞᱪᱩ ᱦᱟᱲᱟᱢ ᱴᱷᱮᱱ ᱠᱷᱚᱱ? ᱠᱷᱟᱹᱞᱤ ᱦᱚᱲ ᱢᱚᱛᱚᱡ ᱠᱚ ᱡᱟᱱᱟᱢ ᱞᱮᱱᱟ ᱥᱮ ᱫᱤᱠᱩ ᱦᱚᱸᱠᱚ ᱡᱟᱱᱟᱢ ᱞᱮᱱᱟ ᱯᱤᱞᱪᱩ ᱵᱩᱲᱦᱤ ᱯᱤᱞᱪᱩ ᱦᱟᱲᱟᱢ ᱴᱷᱮᱱ ᱠᱷᱚᱱ? ᱚᱱᱟ ᱜᱮᱛᱚ ᱠᱩᱠᱞᱤ ᱫᱚ᱾ ᱵᱟᱝ, ᱱᱤᱛᱚᱜ ᱟᱢ ᱢᱤᱫᱴᱮᱱ ᱢᱤᱰᱤᱭᱟ, ᱟᱢ ᱢᱤᱫᱴᱮᱱ ᱢᱤᱰᱤᱭᱟ ᱠᱟᱱᱟ, ᱟᱸᱡᱚᱢ ᱢᱮ᱾ ᱟᱸᱡᱚᱢ᱾ ᱟᱢ ᱢᱤᱫᱴᱮᱱ ᱢᱤᱰᱤᱭᱟ ᱠᱟᱱᱟ, ᱤᱧ ᱟᱢᱤᱧ ᱠᱩᱞᱤ ᱢᱮᱭᱟ, ᱟᱢ ᱡᱚᱠᱷᱚᱱ ᱱᱚᱝᱠᱟᱢ ᱨᱚᱲ ᱮᱫᱟ, ᱴᱷᱤᱠ ᱜᱮᱭᱟ? ᱤᱧ ᱫᱚ ᱪᱮᱫ ᱮᱢ ᱠᱩᱞᱤᱧ ᱠᱟᱱᱟ? ᱤᱧ ᱢᱟᱧ ᱛᱩᱢᱟᱹᱞᱮᱫ ᱜᱚᱝᱠᱮ, ᱟᱢ ᱜᱮᱛᱚᱢ ᱢᱮᱱᱟ ᱤᱧ ᱫᱚ ᱵᱟᱹᱧ ᱵᱟᱲᱟᱭᱟ ᱩᱱᱟᱹᱜ ᱜᱟᱱ ᱫᱚ, ᱟᱯᱮ ᱢᱟ ᱥᱮᱬᱟ ᱦᱚᱲ᱾ ᱤᱧ ᱢᱟ ᱟᱢ ᱴᱷᱮᱱ ᱵᱟᱝ, ᱵᱟᱝ, ᱟᱢ ᱢᱤᱰᱤᱭᱟ ᱠᱟᱱᱟ, ᱚᱱᱟᱧ ᱠᱩᱞᱤᱭᱮᱫ ᱢᱮᱭᱟ᱾ ᱟᱫᱚ ᱤᱧ ᱴᱷᱮᱱ ᱪᱮᱫ ᱮᱢ ᱠᱩᱞᱤᱧ ᱠᱟᱱᱟ? ᱢᱤᱰᱤᱭᱟ ᱨᱮ ᱡᱟᱦᱟᱸᱭ, ᱢᱤᱰᱤᱭᱟ ᱨᱮ ᱤᱧᱟᱹᱜ ᱢᱚᱱᱮ ᱨᱮ ᱡᱟᱜᱟᱜ ᱠᱟᱱᱟ᱾ ᱤᱧ ᱟᱢᱤᱧ ᱠᱩᱞᱤ ᱢᱮᱭᱟ, ᱤᱧ ᱟᱢᱤᱧ ᱠᱩᱞᱤ ᱢᱮᱭᱟ᱾ ᱟᱢ ᱟᱲᱟᱜ ᱠᱟᱫᱟ, ᱚᱱᱟᱛᱮ ᱟᱢ ᱦᱚᱭᱛᱳᱢ ᱵᱟᱲᱟᱭᱟ, ᱱᱤᱥᱪᱚᱭᱮᱢ ᱵᱟᱲᱟᱭᱟ, ᱚᱱᱟᱛᱮᱢ ᱟᱲᱟᱜ ᱠᱟᱫᱟ᱾ ᱤᱧᱟᱹᱜ ᱠᱟᱛᱷᱟ ᱵᱟᱹᱧ ᱟᱲᱟᱜ ᱠᱟᱫᱟ᱾ ᱡᱩᱫᱤ ᱡᱳᱜᱟᱡᱳᱜᱽ ᱨᱮᱱᱟᱜ ᱢᱮᱱᱟᱜ ᱛᱟᱢᱟ, ᱜᱟᱞᱢᱟᱨᱟᱣ ᱨᱮᱱᱟᱜ, ᱚᱸᱰᱮᱱᱤᱡ ᱯᱟᱨᱜᱟᱱᱟᱣᱟᱜ ᱯᱷᱳᱱ ᱱᱚᱢᱵᱚᱨᱤᱧ ᱮᱢᱟᱢ ᱠᱟᱱᱟ, ᱮᱸᱜᱟᱛ ᱟᱯᱟᱛᱟᱜ ᱯᱷᱳᱱ ᱱᱚᱢᱵᱚᱨ ᱮᱢᱟᱢ ᱠᱟᱱᱟ, ᱩᱱᱠᱩ ᱥᱟᱛᱮ ᱜᱟᱞᱢᱟᱨᱟᱣ ᱢᱮ᱾ ᱴᱷᱤᱠ ᱜᱮᱭᱟ? ᱵᱟᱝ, ᱵᱟᱝ, ᱮ ᱜᱚᱢᱠᱮ, ᱡᱚᱦᱟᱨ ᱜᱮ᱾ ᱠᱚᱱᱴᱨᱳᱵᱷᱟᱨᱥᱤ ᱨᱮ ᱟᱞᱚᱢ ᱦᱤᱡᱩᱜᱼᱟ᱾ ᱠᱟᱛᱷᱟ ᱥᱚᱡᱟ ᱠᱟᱛᱷᱟᱧ ᱢᱮᱛᱟᱢ ᱠᱟᱱᱟ, ᱟᱢ ᱡᱩᱫᱤ ᱛᱩᱢᱟᱹᱞ ᱥᱟᱱᱟᱭᱮᱫ ᱢᱮᱭᱟ, ᱯᱟᱨᱜᱟᱱᱟᱣᱟᱜ ᱯᱷᱳᱱ ᱱᱚᱢᱵᱚᱨᱤᱧ ᱮᱢᱟᱢ ᱠᱟᱱᱟ, ᱚᱸᱰᱮᱱᱤᱡ ᱮᱸᱜᱟᱛ ᱟᱯᱟᱛᱟᱜ ᱯᱷᱳᱱ ᱱᱚᱢᱵᱚᱨᱤᱧ ᱮᱢᱟᱢ ᱠᱟᱱᱟ, ᱤᱧ ᱫᱚ ᱥᱩᱫᱷᱩᱧ ᱛᱩᱢᱟᱹᱞ ᱟᱠᱟᱜᱼᱟ᱾ ᱤᱧ ᱮᱴᱠᱮᱴᱚᱬᱮ ᱨᱮᱱᱟᱜ ᱜᱟᱞᱢᱟᱨᱟᱣ ᱵᱟᱹᱱᱩᱜᱼᱟ, ᱥᱚᱡᱟ ᱠᱟᱛᱷᱟ, ᱟᱢ ᱩᱱᱤ ᱥᱟᱛᱮ ᱜᱟᱞᱢᱟᱨᱟᱣ ᱢᱮ᱾ ᱠᱟᱨᱚᱱ ᱤᱧ ᱫᱚ ᱯᱤᱞᱪᱩ ᱦᱟᱲᱟᱢ ᱠᱤᱱ ᱛᱟᱦᱮᱸ ᱠᱟᱱᱟ ᱥᱮ ᱵᱟᱝ, ᱱᱚᱣᱟ ᱦᱚᱸ ᱵᱟᱹᱧ ᱵᱟᱲᱟᱭᱟ, ᱥᱩᱫᱷᱩᱧ ᱛᱩᱢᱟᱹᱞᱮᱜᱼᱟ᱾ ᱟᱨ ᱟᱢ ᱫᱚ ᱤᱧ ᱱᱚᱰᱮᱢ ᱮᱴᱟᱠ ᱤᱧᱟ, ᱠᱟᱣᱩᱱᱴᱟᱨ ᱤᱧᱟ, ᱱᱚᱣᱟ ᱫᱚ ᱩᱪᱤᱛ ᱵᱟᱝ ᱠᱟᱱᱟ ᱥᱮ᱾ ᱵᱟᱝ, ᱟᱢ ᱠᱟᱹᱦᱱᱤ ᱡᱚᱠᱷᱚᱱ ᱟᱸᱡᱚᱢᱟᱹᱧ ᱠᱟᱱᱟ᱾ ᱟᱸᱡᱚᱢ ᱵᱮᱱ, ᱵᱟᱝ, ᱟᱸᱡᱚᱢ ᱵᱮᱱ, ᱟᱢ ᱯᱨᱚᱛᱷᱚᱢ ᱨᱮᱜᱮᱢ ᱨᱚᱲ ᱫᱟᱲᱮ ᱠᱮᱭᱟ, ᱟᱸᱡᱚᱢ ᱢᱮ᱾ ᱟᱢ ᱯᱨᱚᱛᱷᱚᱢ ᱨᱮᱜᱮᱢ ᱨᱚᱲ ᱫᱟᱲᱮ ᱠᱮᱭᱟ ᱡᱮ ᱤᱧ ᱱᱚᱝᱠᱟ ᱩᱱᱟᱹᱜ ᱫᱷᱟᱹᱵᱤᱡ ᱢᱩᱲᱮ, ᱟᱢ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱩᱰᱩᱠ ᱠᱮᱫᱟ, ᱵᱚᱭᱦᱟ ᱦᱟᱲᱟᱢ ᱵᱚᱭᱦᱟ ᱵᱚᱭᱦᱟᱢ ᱵᱟᱯᱞᱟ ᱦᱚᱪᱚ ᱠᱮᱫ ᱠᱤᱱᱟ, ᱟᱢ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱩᱰᱩᱠ ᱠᱮᱫᱟ, ᱵᱚᱭᱦᱟ ᱦᱟᱲᱟᱢ ᱵᱚᱭᱦᱟ ᱵᱚᱭᱦᱟᱢ ᱵᱟᱯᱞᱟ ᱦᱚᱪᱚ ᱠᱮᱫ ᱠᱤᱱᱟ, ᱡᱮᱦᱮᱛᱩᱢ ᱦᱟᱹᱴᱤᱧᱮᱫ ᱠᱤᱱᱟ, ᱪᱮᱫ ᱡᱚᱛᱚ ᱪᱮᱧᱡᱽ ᱮᱱᱟ? ᱟᱨᱮ, ᱤᱧ ᱪᱮᱫ ᱤᱧ ᱞᱟᱹᱭᱟᱫ ᱢᱮᱭᱟ, ᱚᱱᱟ ᱨᱮᱜᱮ ᱛᱚ ᱠᱚ ᱢᱮᱱᱟ᱾ ᱟᱢ ᱞᱟᱹᱭ ᱫᱤᱧᱟ, ᱱᱤᱭᱟᱹᱢ ᱞᱟᱹᱭ ᱫᱤᱧᱟ᱾ ᱵᱟᱢ ᱟᱸᱡᱚᱢ ᱡᱩᱛᱟ ᱟᱨ ᱠᱟᱛᱷᱟᱢ ᱞᱟᱦᱟᱭᱟ᱾ ᱤᱧ ᱢᱮᱱ ᱠᱮᱫ ᱤᱧ ᱡᱟᱦᱟᱸ ᱞᱮᱠᱟ ᱠᱚ ᱞᱟᱹᱭ ᱟᱠᱟᱫ ᱛᱟᱵᱚᱱᱟ ᱱᱟᱜᱟᱢ ᱨᱮ, ᱤᱧᱤᱧ ᱞᱟᱹᱭ ᱠᱮᱫᱟ? ᱫᱮᱠᱷᱚ ᱜᱚᱝᱠᱮ, ᱟᱸᱡᱚᱢ ᱢᱮ, ᱤᱧᱤᱧ ᱞᱟᱹᱭ ᱠᱮᱫᱟ ᱥᱮᱧ ᱢᱮᱛᱟᱫ ᱢᱮᱭᱟ ᱱᱟᱜᱟᱢ ᱨᱮ ᱞᱟᱹᱭ ᱢᱮᱱᱟᱜᱼᱟ? ᱴᱷᱤᱠ ᱜᱮᱭᱟ, ᱴᱷᱤᱠ ᱜᱮᱭᱟ᱾ ᱟᱸᱡᱚᱢ, ᱢᱤᱫᱴᱮᱡ ᱠᱟᱛᱷᱟᱧ ᱞᱟᱹᱭ ᱱᱚᱣᱟ ᱞᱟᱦᱟᱛᱮ ᱠᱞᱤᱭᱟᱨ ᱞᱮᱱ ᱢᱮ, ᱤᱧᱤᱧ ᱢᱮᱱ ᱠᱮᱫᱟ ᱥᱮᱧ ᱢᱮᱱ ᱠᱮᱫᱟ ᱱᱟᱜᱟᱢ ᱨᱮ ᱱᱚᱣᱟ ᱨᱟᱠᱟᱵ ᱢᱮᱱᱟᱜ ᱛᱟᱵᱚᱱᱟ, ᱱᱚᱣᱟ ᱠᱞᱤᱭᱟᱨ ᱞᱮᱱ ᱢᱮ᱾ ᱨᱟᱠᱟᱵ ᱢᱮᱱᱟᱜᱼᱟ, ᱟᱢ ᱚᱱᱟ ᱠᱟᱛᱷᱟᱢ ᱞᱟᱹᱭ ᱫᱤᱧᱟ᱾ ᱦᱳᱭ, ᱤᱧ ᱢᱟ ᱦᱟᱸᱜ ᱵᱟᱹᱧ ᱞᱟᱹᱭ ᱠᱟᱫ, ᱛᱟᱦᱚᱞᱮ ᱢᱤᱛᱟᱹᱧ ᱠᱟᱱᱟ ᱡᱮ ᱤᱧᱤᱧ ᱵᱟᱯᱞᱟ ᱦᱚᱪᱚ ᱠᱮᱫ ᱠᱤᱱᱟ᱾ ᱩᱱ ᱡᱩᱜᱽ ᱨᱮ ᱤᱧ ᱛᱟᱦᱮᱸ ᱠᱟᱱᱟ? ᱵᱟᱝ᱾ ᱟᱢ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱩᱰᱩᱠ ᱠᱮᱫᱟ, ᱵᱚᱭᱦᱟ ᱦᱟᱲᱟᱢ ᱵᱚᱭᱦᱟ ᱵᱚᱭᱦᱟᱢ ᱵᱟᱯᱞᱟ ᱦᱚᱪᱚ ᱠᱮᱫ ᱠᱤᱱᱟ᱾ ᱤᱧᱤᱧ ᱛᱟᱦᱮᱸ ᱠᱟᱱᱟ ᱩᱱ ᱡᱩᱜᱽ ᱨᱮ ᱥᱮ ᱟᱢᱮᱢ ᱛᱟᱦᱮᱸ ᱠᱟᱱᱟ? ᱤᱧ ᱦᱚᱸ ᱵᱟᱹᱧ ᱛᱟᱦᱮᱸ ᱠᱟᱱᱟ, ᱟᱢ ᱦᱚᱸ ᱵᱟᱢ ᱛᱟᱦᱮᱸ ᱠᱟᱱᱟ, ᱠᱤᱱᱛᱩ ᱟᱢ ᱚᱱᱟ ᱠᱟᱛᱷᱟ, ᱟᱢ ᱡᱮ ᱦᱚᱸᱜᱼᱚᱭ ᱚᱱᱟ ᱠᱟᱛᱷᱟ ᱟᱢᱟᱜ ᱢᱤᱰᱤᱭᱟ ᱨᱮᱧ ᱟᱸᱡᱚᱢ ᱠᱮᱫᱟ, ᱟᱸᱡᱚᱢ ᱢᱮ᱾ ᱢᱤᱰᱤᱭᱟ ᱨᱮᱢ ᱟᱸᱡᱚᱢ ᱠᱮᱫᱟ, ᱤᱧ ᱫᱚ ᱚᱠᱟ ᱠᱷᱚᱱᱤᱧ ᱛᱩᱢᱟᱹᱞ ᱟᱠᱟᱫᱟ, ᱚᱸᱰᱮ ᱪᱟᱞᱟᱜ ᱢᱮ᱾ ᱛᱟᱦᱞᱮ ᱤᱧ ᱫᱚ ᱪᱮᱫᱟᱜ ᱮᱴᱠᱮᱴᱚᱬᱮ ᱨᱮᱫᱚᱢ ᱡᱚᱲᱟᱣᱤᱧ ᱠᱟᱱᱟ? ᱵᱟᱝ, ᱵᱟᱝ᱾ ᱟᱢ ᱡᱮ ᱤᱧᱮᱢ ᱠᱟᱣᱩᱱᱴᱟᱨᱤᱧ ᱠᱟᱱᱟ, ᱱᱚᱣᱟ ᱨᱮᱱᱟᱜ ᱩᱫᱽᱫᱮᱥᱥᱚ ᱪᱮᱫ ᱛᱟᱢ? ᱟᱢ ᱤᱧᱮᱢ ᱠᱟᱣᱩᱱᱴᱟᱨᱤᱧ ᱠᱟᱱᱟ, ᱱᱚᱣᱟ ᱨᱮᱱᱟᱜ ᱩᱫᱽᱫᱮᱥᱥᱚ ᱪᱮᱫ ᱛᱟᱢ? ᱟᱢ ᱥᱚᱡᱟ ᱥᱚᱡᱟ ᱜᱟᱞᱢᱟᱨᱟᱣ ᱢᱮ᱾ ᱟᱢ ᱡᱩᱫᱤ ᱚᱸᱰᱮ ᱠᱷᱚᱱ ᱜᱟᱞᱢᱟᱨᱟᱣ ᱥᱟᱱᱟᱭᱮᱫ ᱢᱮᱭᱟ, ᱡᱩᱫᱤ ᱵᱚᱭᱦᱟ ᱵᱚᱭᱦᱟ ᱠᱟᱱᱟ, ᱤᱧᱤᱧ ᱠᱷᱚᱡᱚᱜ ᱠᱟᱱᱟ, ᱟᱢᱨᱮᱱ ᱡᱩᱫᱤ ᱚᱲᱟᱜ ᱜᱚᱝᱠᱮ ᱥᱮ ᱤᱧᱨᱮᱱ ᱚᱲᱟᱜ ᱜᱚᱝᱠᱮ ᱡᱩᱫᱤ ᱢᱟᱹᱱᱢᱤ ᱠᱟᱱ ᱜᱮᱭᱟ ᱵᱚᱱ, ᱛᱟᱦᱚᱞᱮ ᱤᱧ ᱫᱚ ᱵᱟᱹᱦᱩ ᱨᱩᱯ ᱛᱮ ᱪᱮᱫᱟᱜ ᱤᱧ ᱢᱟᱱᱟᱣᱮᱭᱟ? ᱩᱱᱤ ᱢᱟ ᱵᱳᱲᱤᱧ ᱦᱚᱦᱚᱣᱟᱭ ᱢᱟ, ᱠᱟᱨᱚᱱ ᱢᱟᱹᱱᱢᱤ ᱢᱟ ᱵᱚᱭᱦᱟ ᱠᱟᱱ ᱜᱮᱭᱟ ᱠᱚ ᱥᱮ᱾ ᱯᱤᱞᱪᱩ ᱦᱟᱲᱟᱢ ᱨᱮᱱ ᱡᱩᱫᱤ ᱤᱧ ᱵᱟᱹᱦᱩ ᱦᱚᱸᱭ ᱛᱟᱦᱮᱸ ᱠᱟᱱᱟ ᱯᱤᱞᱪᱩ ᱦᱟᱲᱟᱢ ᱨᱮᱱ ᱜᱮ, ᱟᱨ ᱤᱧ ᱦᱚᱸᱧ ᱛᱟᱦᱮᱸ ᱠᱟᱱᱟ ᱯᱤᱞᱪᱩ ᱦᱟᱲᱟᱢ ᱨᱮᱱ, ᱛᱟᱦᱚᱞᱮ ᱟᱢ ᱫᱚ ᱵᱟᱹᱦᱩ ᱫᱚ ᱟᱞᱚᱢ ᱢᱮᱛᱟᱭᱟ, ᱟᱢ ᱫᱚ ᱟᱞᱚᱢ ᱢᱮᱛᱟᱭᱟ ᱚᱸᱰᱮ ᱫᱚ ᱵᱟᱹᱦᱩ ᱫᱚ, ᱟᱢ ᱫᱚ ᱢᱮᱛᱟᱭ ᱢᱮ, ᱟᱢᱨᱮᱱ ᱤᱧ ᱫᱚ ᱵᱳᱱ ᱠᱟᱱᱟᱢ᱾ ᱛᱟᱦᱚᱞᱮ ᱪᱮᱫᱟᱜ ᱥᱟᱹᱜᱟᱹᱭ ᱨᱮᱵᱚᱱ ᱦᱤᱡᱩᱜ ᱠᱟᱱᱟ? ᱥᱳᱥᱟᱞ ᱪᱮᱫᱟᱜ ᱵᱚᱱ, ᱥᱚᱢᱟᱡᱽ ᱥᱮ ᱥᱟᱶᱛᱟ ᱪᱮᱫᱟᱜ ᱵᱚᱱ ᱢᱮᱛᱟᱜ ᱠᱟᱱᱟ? ᱮ ᱜᱚᱝᱠᱮ, ᱟᱢ ᱵᱟ ᱦᱚᱸ ᱛᱟᱦᱚᱞᱮ ᱫᱟᱫᱟᱢ ᱢᱮᱛᱟᱭᱟ, ᱛᱟᱦᱚᱞᱮ ᱟᱢ ᱜᱚ ᱦᱚᱸ ᱫᱤᱫᱤᱢ ᱢᱮᱛᱟᱭᱟ, ᱱᱚᱝᱠᱟ ᱦᱩᱭᱩᱜᱼᱟ ᱠᱤ? ᱦᱮᱞᱳ ᱜᱚᱝᱠᱮ᱾ ᱦᱳᱭ᱾ ᱢᱤᱫᱴᱮᱡ ᱠᱟᱛᱷᱟᱧ ᱢᱮᱛᱟᱢ ᱠᱟᱱᱟ, ᱟᱢ ᱢᱤᱰᱤᱭᱟ ᱦᱤᱥᱟᱹᱵ ᱫᱚ ᱵᱟᱹᱧ ᱢᱮᱛᱟᱢ ᱠᱟᱱᱟ, ᱟᱢ ᱯᱷᱨᱮᱱᱰ ᱦᱤᱥᱟᱹᱵ ᱛᱮᱧ ᱢᱮᱛᱟᱢ ᱠᱟᱱᱟ, ᱴᱷᱤᱠ ᱜᱮᱭᱟ? ᱯᱷᱨᱮᱱᱰ ᱫᱚ ᱟᱢ ᱚᱱᱠᱟ ᱠᱷᱟᱡ ᱫᱚ ᱟᱢ ᱥᱟᱛᱮ ᱠᱳᱱᱳ ᱨᱤᱞᱮᱥᱚᱱ ᱵᱟᱹᱱᱩᱜᱼᱟ, ᱠᱟᱨᱚᱱ ᱟᱢ ᱠᱚᱱᱴᱨᱳᱵᱷᱟᱨᱥᱤ ᱨᱮᱢ ᱦᱤᱡᱩᱜ ᱠᱷᱟᱡ ᱫᱚ᱾ ᱠᱟᱨᱚᱱ ᱟᱢ ᱫᱚ ᱟᱢ ᱞᱮᱠᱟ ᱯᱷᱨᱮᱱᱰ ᱦᱤᱥᱟᱹᱵ ᱛᱮᱧ ᱨᱚᱲ ᱮᱫᱟ, ᱢᱤᱰᱤᱭᱟ ᱦᱤᱥᱟᱹᱵ ᱵᱟᱹᱧ ᱨᱚᱲ ᱮᱫᱟ᱾ ᱪᱮᱠᱟᱛᱮᱢ ᱯᱷᱨᱮᱱᱰ ᱮᱱᱟ ᱤᱧ ᱥᱟᱞᱟᱜ? ᱤᱧ ᱥᱟᱞᱟᱜ ᱪᱮᱠᱟᱛᱮᱢ ᱯᱷᱨᱮᱱᱰ ᱮᱱᱟ? ᱯᱷᱨᱮᱱᱰ ᱨᱮᱱᱟᱜ ᱩᱫᱽᱫᱮᱥᱥᱚ ᱦᱚᱨ ᱰᱟᱦᱟᱨ ᱞᱟᱹᱭ ᱢᱮ᱾ ᱟᱫᱚᱢ ᱦᱚᱲ ᱫᱚ ᱥᱩᱵᱤᱫᱷᱟ ᱵᱷᱳᱜᱤ ᱠᱟᱱᱟ ᱠᱚ, ᱚᱱᱟ ᱠᱚ ᱯᱷᱨᱮᱱᱰᱚᱜᱼᱟ᱾ ᱩᱱᱤ ᱯᱷᱨᱮᱱᱰ ᱡᱟᱦᱟᱸ ᱛᱮ ᱞᱮᱠᱟᱛᱮ ᱤᱧ ᱠᱷᱟᱹᱯᱟᱹᱨᱤᱭᱟᱹ ᱢᱟ, ᱟᱨ ᱟᱫᱚᱢ ᱦᱚᱲ ᱫᱚ ᱢᱮᱱᱟ ᱤᱧ ᱜᱚᱲᱚᱣᱟᱭᱟ, ᱟᱨ ᱟᱢᱟᱜ ᱩᱫᱽᱫᱮᱥᱥᱚ ᱠᱟᱱᱟ ᱠᱷᱟᱹᱯᱟᱹᱨᱤ ᱞᱟᱹᱜᱤᱫ᱾ ᱴᱷᱤᱠ ᱜᱮᱭᱟ, ᱥᱟᱯᱷᱟ ᱠᱟᱛᱷᱟ᱾ ᱪᱮᱫ ᱞᱟᱹᱜᱤᱫ ᱮᱢ ᱞᱟᱹᱭᱫᱟ? ᱯᱷᱨᱮᱱᱰᱚᱜᱼᱟ ᱠᱚ ᱵᱟᱨ ᱞᱮᱠᱟᱛᱮ, ᱢᱤᱫ ᱦᱚᱲ ᱫᱚᱭ ᱢᱮᱱᱟ ᱡᱮ ᱵᱟᱝ ᱱᱩᱭᱤᱧ ᱜᱚᱲᱚᱣᱟᱭᱟ, ᱴᱷᱤᱠ ᱜᱮᱭᱟ, ᱟᱨ ᱟᱫᱚᱢ ᱦᱚᱲ ᱫᱚᱠᱚ ᱯᱷᱨᱮᱱᱰᱚᱜᱼᱟ ᱱᱩᱭᱟᱜ ᱥᱩᱵᱤᱫᱷᱟᱧ ᱦᱟᱛᱟᱣ ᱛᱟᱭᱟ, ᱚᱠᱟ ᱞᱮᱠᱟᱛᱮ ᱱᱩᱭᱤᱧ ᱯᱟᱹᱦᱩᱲᱤᱭᱟ᱾ ᱟᱪᱪᱷᱟ, ᱟᱪᱪᱷᱟ᱾ ᱟᱨ ᱟᱢᱟᱜ ᱩᱫᱽᱫᱮᱥᱥᱚ ᱡᱟᱦᱟᱸ ᱞᱮᱠᱟ ᱤᱧᱮᱢ ᱠᱟᱣᱩᱱᱴᱟᱨᱤᱧ ᱠᱟᱱᱟ, ᱤᱧ ᱫᱚᱧ ᱛᱩᱢᱟᱹᱞ ᱟᱠᱟᱫᱼᱟ ᱜᱚᱝᱠᱮ, ᱵᱟᱨ ᱵᱟᱨᱤᱧ ᱢᱮᱛᱟᱢ ᱠᱟᱱᱟᱧ ᱛᱩᱢᱟᱹᱞ ᱟᱠᱟᱫ, ᱡᱩᱫᱤ ᱮᱠᱷᱚᱱᱳ ᱢᱮᱢᱮᱱ ᱛᱮᱱᱟᱜ ᱢᱮᱱᱟᱜ ᱛᱟᱢᱟ, ᱚᱸᱰᱮ ᱯᱟᱨᱜᱟᱱᱟ ᱯᱷᱳᱱ ᱱᱚᱢᱵᱚᱨᱤᱧ ᱮᱢᱟᱢ ᱠᱟᱱᱟ, ᱵᱟᱠᱷᱟᱡ ᱠᱚᱱᱯᱷᱟᱨᱮᱱᱥ ᱛᱤᱧ ᱨᱚᱯᱚᱲ ᱦᱚᱪᱚᱭᱮᱫ ᱢᱮᱭᱟ, ᱩᱱᱤ ᱠᱩᱞᱤᱭᱮᱢ᱾ ᱠᱟᱨᱚᱱ ᱥᱟᱶᱛᱟ ᱫᱚ ᱯᱟᱨᱜᱟᱱᱟ ᱥᱮ ᱢᱟᱹᱡᱷᱤ ᱥᱮ ᱟᱹᱛᱩ ᱢᱚᱬᱮ ᱦᱚᱲ ᱩᱱᱠᱩ ᱠᱚ ᱟᱹᱜᱩᱭᱮᱫ ᱛᱟᱵᱚᱱᱟ, ᱟᱞᱮ ᱢᱤᱰᱤᱭᱟ ᱠᱚᱫᱚ ᱵᱟᱞᱮ ᱟᱹᱜᱩᱭᱟ᱾ ᱴᱷᱤᱠ ᱜᱮᱭᱟ? ᱴᱷᱤᱠ, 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 ᱟᱢ ᱵᱩᱡᱷᱟᱹᱣ ᱫᱟᱹᱧ, ᱴᱷᱤᱠ ᱜᱮᱭᱟ᱾ ᱛᱟᱦᱚᱞᱮ ᱱᱚᱣᱟ ᱨᱮ ᱟᱢᱟᱜ ᱠᱟᱛᱷᱟ ᱮᱴᱠᱮᱴᱚᱬᱮ ᱟᱹᱜᱩ ᱨᱮᱱᱟᱜ ᱠᱟᱛᱷᱟ ᱵᱟᱝ ᱠᱟᱱ ᱛᱟᱢᱟ᱾ ᱥᱟᱯᱷᱟ ᱠᱟᱛᱷᱟ ᱚᱱᱟ ᱠᱚ ᱜᱟᱞᱢᱟᱨᱟᱣ ᱢᱮ, ᱵᱚᱨᱪᱚᱝ ᱤᱧ ᱪᱟᱞᱟᱜ ᱠᱟᱱᱟ, ᱤᱧ ᱥᱟᱞᱟᱜ ᱟᱢ ᱦᱚᱸ ᱤᱫᱤ ᱛᱚᱨᱟᱭ ᱢᱮ, ᱩᱱᱠᱩ ᱠᱩᱞᱤ ᱠᱚᱢ᱾ ᱤᱧᱟᱹᱜ ᱦᱟᱭᱞᱟᱭᱤᱴ ᱨᱮᱱᱟᱜ ᱠᱳᱱᱳ ᱤᱭᱟᱹ ᱵᱟᱹᱱᱩᱜ ᱛᱤᱧᱟᱹ, ᱵᱩᱡᱷᱟᱹᱣ ᱠᱮᱫᱟᱢ? ᱛᱟᱦᱚᱞᱮ ᱱᱚᱣᱟ ᱡᱟᱭᱜᱟ ᱨᱮ ᱟᱢᱟᱜ ᱱᱚᱣᱟ ᱠᱟᱣᱩᱱᱴᱟᱨ ᱠᱚᱥᱪᱮᱱ ᱨᱮᱱᱟᱜ ᱩᱫᱽᱫᱮᱥᱥᱚ ᱵᱟᱝ ᱠᱟᱱ ᱛᱟᱢᱟ? ᱚᱵᱚᱥᱥᱳᱭ ᱠᱟᱱᱟ᱾ ᱛᱟᱦᱚᱞᱮ? ᱤᱧ ᱟᱢ ᱢᱳᱵᱟᱭᱤᱞ ᱱᱟᱢᱵᱟᱨ ᱮᱢ ᱮᱢ ᱠᱟᱫᱟ, ᱚᱱᱟᱛᱮ ᱤᱧ ᱯᱷᱳᱱ ᱠᱮᱫᱟ᱾ ᱢᱳᱵᱟᱭᱤᱞ ᱱᱟᱢᱵᱟᱨ ᱫᱚ ᱡᱩᱫᱤ ᱩᱱᱤ, ᱪᱮᱫ ᱤᱧ ᱞᱟᱹᱭᱟ, ᱫᱮᱠᱷᱚ, ᱱᱚᱨᱮᱱᱫᱨᱚ ᱢᱳᱫᱤ ᱦᱚᱸᱭ ᱮᱢᱟᱜᱼᱟ᱾ ᱟᱸᱡᱚᱢ ᱢᱮ, ᱟᱸᱡᱚᱢ, ᱮᱭ, ᱱᱚᱨᱮᱱᱫᱨᱚ ᱢᱳᱫᱤ ᱦᱚᱸᱭ ᱮᱢᱟᱜᱼᱟ, ᱩᱱᱤ ᱫᱚ ᱡᱚᱛᱚ ᱦᱚᱲ ᱜᱮᱠᱚ ᱟᱨᱮ, ᱠᱳᱱᱳ ᱵᱮᱯᱟᱨ ᱵᱟᱝ ᱠᱟᱱᱟ ᱭᱟᱨ, ᱱᱟᱢᱵᱟᱨ ᱮᱢ ᱠᱟᱫᱟ, ᱤᱧ ᱜᱟᱞᱢᱟᱨᱟᱜ ᱠᱟᱱᱟ᱾ ᱟᱸᱡᱚᱢ ᱢᱮ, ᱟᱢ ᱟᱸᱡᱚᱢ ᱢᱮ ᱞᱟᱦᱟ ᱨᱮ᱾ ᱟᱢ ᱛᱷᱟᱱᱟ ᱨᱮ ᱯᱷᱳᱱ ᱢᱮ ᱡᱮ ᱵᱷᱟᱨᱚᱛ ᱫᱤᱥᱚᱢ ᱨᱮᱱᱟᱜ ᱥᱟᱝᱵᱤᱫᱷᱟᱱᱤᱠ ᱚᱫᱷᱤᱠᱟᱨ ᱟᱞᱮᱭᱟᱜ ᱥᱟᱱᱛᱟᱲ ᱥᱟᱶᱛᱟ ᱨᱮ ᱪᱮᱫᱟᱜ ᱵᱟᱝ ᱞᱟᱹᱜᱩᱜ ᱠᱟᱱᱟ? ᱢᱤᱫ ᱫᱤᱱ ᱜᱟᱱᱮᱢ ᱯᱷᱳᱱ ᱠᱟᱫᱟ ᱛᱷᱟᱱᱟ ᱨᱮ? ᱛᱷᱟᱱᱟ ᱪᱮᱫᱟᱜ ᱟᱵᱚ ᱠᱤ ᱵᱷᱟᱨᱚᱛ ᱫᱤᱥᱚᱢ ᱨᱮᱱ ᱵᱟᱭᱨᱮ ᱠᱟᱱᱟ ᱵᱚᱱ? ᱵᱟᱝ, ᱵᱟᱝ, ᱟᱸᱡᱚᱢ ᱢᱮ᱾ ᱛᱟᱦᱚᱞᱮ ᱪᱮᱫᱟᱜ ᱟᱵᱚ ᱫᱚ ᱢᱤᱫᱴᱮᱱ ᱡᱟᱦᱟᱱᱟᱜ ᱜᱮ ᱦᱩᱭᱩᱜᱼᱟ, ᱟᱵᱚ ᱞᱮᱠᱟ ᱛᱮᱵᱚᱱ ᱵᱤᱪᱟᱹᱨ ᱮᱫᱟ? ᱛᱟᱦᱚᱞᱮ ᱥᱚᱝᱵᱤᱫᱷᱟᱱ ᱟᱫᱷᱟᱨ ᱛᱮ ᱟᱵᱚ ᱪᱮᱫᱟᱜ ᱵᱟᱝ ᱦᱩᱭᱩᱜ ᱠᱟᱱ ᱛᱟᱵᱚᱱᱟ? ᱚᱱᱟ ᱛᱮᱜᱤᱧ ᱢᱮᱛᱟᱢ ᱠᱟᱱᱟ, ᱟᱢ ᱫᱚ ᱢᱤᱰᱤᱭᱟ ᱦᱤᱥᱟᱹᱵ ᱵᱟᱹᱧ ᱯᱷᱳᱱᱟᱢ ᱠᱟᱱᱟ, ᱟᱢ ᱯᱷᱨᱮᱱᱰ ᱦᱤᱥᱟᱹᱵ ᱤᱧ ᱯᱷᱳᱱᱟᱢ ᱠᱟᱱᱟ᱾ ᱤᱧᱟᱹᱜ ᱨᱚᱲ ᱟᱸᱡᱚᱢ ᱢᱮ᱾ ᱤᱧᱟᱹᱜ ᱨᱚᱲ ᱟᱸᱡᱚᱢ ᱢᱮ᱾ ᱤᱧ ᱫᱚᱧ ᱢᱮᱱᱫᱟ ᱪᱮᱫ ᱞᱮᱠᱟ? ᱟᱢ ᱞᱮᱠᱟᱱ ᱦᱚᱲ ᱫᱚ ᱥᱩᱫᱷᱩ ᱡᱟᱦᱟᱸᱭ ᱡᱩᱫᱤ ᱠᱟᱹᱢᱤ ᱠᱟᱱᱟ, ᱩᱱᱤ ᱜᱤᱧ ᱵᱤᱨᱳᱫᱮᱭᱟ, ᱟᱢ ᱱᱤᱡᱮ ᱠᱟᱹᱢᱤ ᱵᱟᱢ ᱠᱷᱚᱡᱚᱜᱼᱟ᱾ ᱵᱟᱝ, ᱤᱧ ᱫᱚ ᱱᱤᱭᱟᱹ ᱠᱚ ᱵᱤᱨᱳᱫ ᱟᱢ ᱪᱮᱫ ᱠᱟᱛᱷᱟᱢ ᱞᱟᱹᱭ ᱠᱮᱜᱼᱟ? ᱟᱢ ᱢᱮᱱ ᱯᱨᱚᱛᱷᱚᱢ ᱫᱚ ᱵᱚᱠᱟᱢ ᱥᱟᱡᱟᱣ ᱮᱱᱟ ᱡᱮ ᱵᱟᱝᱢᱟ ᱤᱧ ᱫᱚ ᱩᱱᱟᱹᱜ ᱜᱟᱱ ᱵᱟᱹᱧ ᱵᱟᱲᱟᱭᱟ, ᱟᱨ ᱟᱢ ᱜᱮ ᱱᱤᱛᱚᱜ ᱥᱮᱭᱟᱱᱮᱢ ᱥᱟᱡᱟᱜ ᱠᱟᱱᱟ ᱡᱮ ᱱᱩᱠᱤᱱᱮᱢ ᱡᱚᱱᱚᱢ ᱦᱚᱪᱚ ᱠᱮᱫ ᱠᱤᱱᱟ, ᱵᱚᱭᱦᱟ ᱦᱚᱪᱚ ᱠᱮᱫ, ᱵᱟᱯᱞᱟ ᱦᱚᱪᱚ ᱠᱮᱫ ᱠᱤᱱᱟ, ᱤᱧ ᱵᱟᱯᱞᱟ ᱠᱟᱜ ᱠᱤᱱᱟ? ᱚᱱᱟ ᱠᱟᱛᱷᱟ ᱫᱚ ᱤᱧ ᱫᱚ ᱵᱟᱹᱧ ᱞᱟᱹᱭ ᱠᱟᱫᱟ᱾ ᱟᱢ ᱯᱤᱞᱪᱩ ᱦᱟᱲᱟᱢ ᱯᱤᱞᱪᱩ ᱵᱩᱰᱷᱤ ᱨᱮᱠᱚᱢ ᱩᱰᱩᱠ ᱠᱮᱫᱟ, ᱵᱚᱭᱦᱟ ᱦᱟᱲᱟᱢᱮᱢ, ᱵᱚᱭᱦᱟᱢ ᱵᱟᱯᱞᱟ ᱦᱚᱪᱚ ᱠᱮᱫ ᱠᱤᱱᱟ᱾ ᱤᱧ ᱢᱮᱛᱟᱜ ᱢᱮᱭᱟ ᱱᱟᱜᱟᱢ ᱨᱮ ᱞᱟᱹᱭ ᱢᱮᱱᱟᱜᱼᱟ᱾ ᱟᱯᱮ ᱢᱤᱰᱤᱭᱟ ᱦᱚᱲ ᱠᱟᱱᱟ ᱯᱮ, ᱟᱯᱮ ᱡᱟᱹᱥᱛᱤ ᱯᱮ ᱵᱟᱲᱟᱭᱟ᱾ ᱤᱧᱤᱧ ᱢᱮᱛᱟᱜ ᱢᱮᱭᱟ ᱱᱟᱜᱟᱢ ᱨᱮ ᱢᱮᱱᱟᱜᱼᱟ, ᱤᱧ ᱯᱩᱭᱞᱩ ᱨᱮᱜᱤᱧ ᱵᱟᱲᱟᱭᱟ, ᱟᱢᱟᱜ ᱩᱫᱽᱫᱮᱥᱥᱚ ᱜᱮ ᱚᱱᱟ ᱠᱟᱱ ᱛᱟᱢᱟ᱾ ᱤᱧ ᱢᱤᱫᱴᱮᱱ ᱦᱚᱲ, ᱡᱮᱦᱮᱛᱩ ᱢᱤᱰᱤᱭᱟ ᱠᱟᱹᱱᱟᱹᱧ, ᱢᱤᱰᱤᱭᱟ ᱢᱟᱱᱮ ᱜᱮ ᱦᱚᱲᱟᱜ ᱚᱱᱛᱚᱨ ᱠᱟᱛᱷᱟ ᱞᱟᱦᱟᱛᱮ ᱵᱟᱲᱟᱭ, ᱦᱚᱲᱟᱜ ᱢᱚᱱᱮ ᱨᱮ ᱵᱚᱞᱚ, ᱛᱚᱵᱮ ᱟᱹᱱᱤᱡ ᱜᱮ ᱤᱧ ᱠᱟᱛᱷᱟᱧ ᱛᱩᱢᱟᱹᱞᱟ᱾ ᱟᱢᱟᱜ ᱩᱫᱽᱫᱮᱥᱥᱚ ᱜᱮ ᱠᱟᱱᱟ ᱯᱷᱳᱱ ᱨᱮᱱᱟᱜ ᱡᱮ ᱱᱩᱭ ᱤᱧ ᱠᱟᱣᱩᱱᱴᱟᱨᱮᱭᱟ, ᱴᱷᱤᱠ ᱜᱮᱭᱟ? ᱫᱮᱠᱷᱚ, ᱮ ᱵᱚᱭᱦᱟ, ᱤᱧ ᱫᱚ ᱟᱢ ᱫᱚ ᱟᱨᱮ ᱟᱢ ᱥᱤᱵᱤᱞ ᱥᱚᱲᱚᱢ ᱨᱚᱲ ᱠᱟᱛᱮ ᱦᱚᱲ ᱫᱚ ᱡᱟᱦᱟᱱᱟᱜ ᱫᱚ ᱵᱟᱢ ᱟᱥᱟ ᱫᱟᱲᱮᱭᱟᱭᱟ᱾ ᱟᱢᱟᱜ ᱢᱟᱱᱚᱥᱤᱠᱚᱛᱟ ᱜᱮ ᱚᱱᱟ ᱠᱟᱱ ᱛᱟᱢᱟ, ᱵᱟᱠᱷᱟᱱ ᱟᱢ ᱫᱚ ᱠᱞᱤᱭᱟᱨ ᱮᱢ ᱞᱟᱹᱭ, ᱤᱧ ᱛᱚᱧ ᱞᱟᱹᱭᱟᱢ ᱠᱟᱱᱟ ᱥᱮ, ᱤᱧ ᱫᱚᱧ ᱛᱩᱢᱟᱹᱞ ᱟᱠᱟᱫᱟ᱾ ᱱᱚᱰᱮ ᱟᱢ ᱡᱚᱱᱢᱚ ᱦᱚᱪᱚ ᱠᱮᱫ ᱠᱤᱱᱟᱹᱢ, ᱵᱟᱹᱦᱩ ᱦᱚᱪᱚ ᱠᱮᱫ ᱠᱤᱱᱟᱹᱢ, ᱤᱧ ᱥᱤᱠᱟᱹᱨ ᱠᱤᱫᱟᱹᱧ, ᱴᱷᱤᱠ ᱜᱮᱭᱟ, ᱚᱱᱟ ᱫᱚ ᱤᱧᱟᱹᱜ ᱦᱚᱸ ᱠᱚᱥᱪᱮᱱ ᱠᱟᱱᱟ, ᱛᱟᱦᱚᱞᱮ ᱠᱤ ᱫᱷᱟᱹᱨᱛᱤ ᱵᱷᱮᱜᱟᱨ ᱜᱮᱭᱟ? ᱡᱩᱫᱤ ᱟᱵᱚᱣᱟᱜ ᱥᱟᱱᱛᱟᱲ ᱡᱩᱫᱤ ᱫᱷᱟᱹᱨᱛᱤ ᱡᱩᱫᱤ ᱵᱮᱱᱟᱣ ᱮᱱᱟ, ᱡᱩᱫᱤ ᱢᱤᱫᱴᱮᱱ ᱜᱚᱡᱚ ᱦᱟᱹᱛᱤ ᱥᱮᱠᱚ ᱞᱮᱵᱮᱫ ᱦᱚᱪᱚ ᱠᱮᱫᱮᱭᱟ ᱥᱮ ᱟᱵᱚᱣᱟᱜ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱟᱵᱚ ᱞᱮᱠᱟᱛᱮ ᱵᱮᱱᱟᱣ ᱮᱱᱟ, ᱛᱟᱦᱚᱞᱮ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ ᱱᱩᱠᱩ ᱫᱚ ᱚᱠᱟ ᱠᱷᱚᱡ ᱠᱚ ᱦᱮᱡ ᱮᱱᱟ? ᱟᱨᱚ ᱠᱤ ᱪᱷᱚᱴᱤ ᱟᱨᱚ ᱫᱷᱟᱹᱨᱛᱤ ᱢᱮᱱᱟᱜᱼᱟ ᱨᱤᱞᱤᱡᱤᱭᱟᱱ ᱦᱤᱥᱟᱹᱵ ᱛᱮ? ᱱᱚᱣᱟ ᱫᱚ ᱤᱧᱟᱹᱜ ᱦᱚᱸᱛᱚ ᱠᱩᱠᱞᱤ ᱠᱟᱱᱟ᱾ ᱤᱧ ᱫᱚ ᱚᱱᱟᱜᱤᱧ ᱢᱮᱱᱫᱟ᱾ ᱟᱫᱚ ᱚᱱᱟ ᱫᱚ ᱠᱚᱱᱴᱨᱳᱵᱷᱟᱨᱥᱤᱭᱟᱞ ᱠᱚᱥᱪᱮᱱ ᱠᱟᱱᱟ᱾ ᱟᱵᱚ ᱡᱩᱫᱤ ᱚᱱᱟ ᱵᱚᱱ ᱥᱤᱠᱟᱹᱨᱟ ᱥᱮ, ᱛᱟᱦᱚᱞᱮ ᱟᱵᱚᱣᱟᱜ ᱥᱟᱶᱛᱟ ᱵᱟᱭ ᱵᱟᱧᱪᱟᱜᱼᱟ᱾ ᱟᱵᱮᱱ ᱪᱤᱱᱛᱟᱹᱭ ᱵᱮᱱ ᱢᱤᱫᱴᱮᱱ ᱠᱟᱛᱷᱟ, ᱥᱟᱶᱛᱟ ᱵᱟᱧᱪᱟᱣ ᱞᱟᱹᱜᱤᱫ ᱟᱞᱟᱜᱽ ᱰᱟᱦᱟᱨ ᱢᱮᱱᱟᱜᱼᱟ, ᱟᱨ ᱟᱵᱚᱣᱟᱜ ᱱᱤᱛᱚᱜᱟᱜ ᱥᱤᱪᱩᱭᱮᱥᱚᱱ ᱨᱮ ᱡᱟᱦᱟᱸ ᱟᱵᱚ ᱵᱳᱭᱜᱟᱱᱤᱠ ᱫᱨᱤᱥᱴᱤᱵᱷᱚᱝᱜᱤ ᱛᱮᱢ ᱠᱚᱭᱚᱜ ᱠᱷᱟᱱ, ᱚᱱᱟ ᱫᱚ ᱵᱷᱮᱜᱟᱨ ᱜᱮᱭᱟ᱾ ᱦᱮᱸ ᱭᱟ, ᱛᱷᱚᱲᱟ ᱵᱚᱦᱩᱛ ᱢᱚᱰᱟᱨᱱᱚᱜ ᱦᱩᱭᱩᱜᱼᱟ, ᱴᱷᱤᱠ ᱜᱮᱭᱟ᱾ ᱚᱱᱟ ᱡᱮ ᱢᱟᱨᱮᱭᱟᱜ ᱤᱭᱟᱹ ᱟᱨ ᱟᱵᱮᱱ ᱡᱩᱫᱤ ᱵᱮᱱ ᱢᱮᱱᱟ ᱢᱤᱫᱴᱮᱱ ᱜᱮᱵᱮᱱ ᱢᱮᱱᱟ, ᱵᱟᱨᱭᱟ ᱡᱤᱱᱤᱥ ᱢᱤᱫᱴᱮᱱ ᱵᱮᱱ ᱢᱚᱱᱮᱭᱟ, ᱛᱟᱦᱚᱞᱮ ᱠᱷᱟᱱ ᱫᱚ ᱚᱱᱟ ᱫᱚ ᱵᱟᱭ ᱥᱚᱢᱵᱷᱚᱵᱚᱜᱼᱟ᱾ ᱵᱟᱝ, ᱵᱟᱝ, ᱵᱟᱝ᱾ ᱛᱟᱦᱚᱞᱮ ᱠᱷᱟᱱ ᱫᱚ ᱪᱟᱸᱫᱚ ᱵᱟᱨᱭᱟ ᱦᱩᱭ ᱠᱚᱜᱼᱟ, ᱫᱷᱟᱹᱨᱛᱤ ᱵᱟᱨᱭᱟ ᱦᱩᱭ ᱠᱚᱜᱼᱟ, ᱛᱟᱦᱚᱞᱮ ᱟᱵᱮᱱ ᱚᱱᱟ ᱫᱷᱟᱹᱨᱛᱤ ᱨᱮᱜᱮ ᱪᱮᱫᱟᱜ ᱮᱴᱟᱜ ᱪᱷᱟᱹᱛᱤᱠ ᱡᱟᱹᱛ ᱠᱚ ᱫᱟᱬᱟᱱ ᱠᱟᱱᱟ? ᱛᱟᱦᱚᱞᱮ ᱟᱹᱞᱤᱧ ᱫᱚ ᱠᱳᱱᱳ ᱠᱚᱞᱤᱧ ᱵᱚᱠᱟ ᱜᱮᱭᱟ? ᱱᱚᱣᱟ ᱠᱚᱞᱤᱧ ᱦᱚᱴᱚᱨ ᱵᱟᱲᱟᱭᱟ? ᱤᱧ ᱫᱚ ᱱᱤᱭᱟᱹ ᱜᱤᱧ ᱟᱵᱮᱱᱟᱜ ᱠᱚᱥᱪᱮᱱ ᱜᱮ ᱵᱚᱠᱟ ᱦᱚᱲ ᱞᱮᱠᱟᱱᱟᱜ ᱠᱚᱥᱪᱮᱱ ᱠᱟᱱ ᱛᱟᱵᱮᱱᱟ, ᱴᱷᱤᱠ ᱜᱮᱭᱟ? ᱟᱹᱞᱤᱧ ᱱᱤᱛ ᱫᱷᱟᱹᱵᱤᱡ ᱛᱮ ᱥᱟᱶᱛᱟ ᱮᱵᱷᱮᱱ ᱠᱚᱭ ᱦᱚᱲ ᱥᱟᱞᱟᱜ ᱦᱚᱸ ᱠᱚᱱᱴᱨᱳᱵᱷᱟᱨᱥᱤ ᱨᱮ ᱵᱟᱭ ᱦᱤᱡᱩᱜᱼᱟ, ᱠᱟᱛᱷᱟᱭ ᱵᱩᱡᱟ, ᱠᱤᱱᱛᱩ ᱟᱵᱮᱱᱟᱜ ᱩᱫᱽᱫᱮᱥᱥᱚ ᱛᱟᱦᱮᱸ ᱠᱟᱱᱟ ᱟᱹᱞᱤᱧ ᱟᱢ ᱡᱮ ᱱᱚᱝᱠᱟᱢ ᱨᱚᱲ ᱮᱫᱟ ᱡᱮ ᱵᱚᱠᱟ ᱦᱚᱲ ᱞᱮᱠᱟ, ᱵᱚᱠᱟ ᱦᱚᱲ ᱞᱮᱠᱟ, ᱪᱮᱫ ᱨᱚᱲᱮᱢ ᱢᱮᱱᱫᱟ ᱟᱢ? ᱞᱟᱹᱭ ᱢᱮᱥᱮ ᱱᱤᱭᱟᱹ ᱵᱟᱨ᱾ ᱟᱢᱟᱜ ᱤᱧ ᱴᱷᱮᱱ ᱡᱟᱦᱟᱸᱢ ᱯᱷᱳᱱ ᱠᱮᱫᱟ, ᱪᱮᱫ ᱮᱢ ᱟᱢᱟᱜ ᱢᱮᱛᱟᱫᱤᱧᱟ? ᱤᱧᱟᱹᱜ ᱫᱚ ᱠᱟᱛᱷᱟ ᱵᱟᱝ ᱠᱟᱱᱟ, ᱢᱤᱫᱴᱮᱡ ᱢᱚᱡᱽ ᱛᱮᱢ ᱨᱚᱲᱟ, ᱟᱢ ᱢᱤᱰᱤᱭᱟ ᱠᱟᱱᱟᱢ ᱵᱟᱝ? ᱟᱨᱮ ᱢᱤᱰᱤᱭᱟᱧ ᱦᱩᱭᱩᱜ, ᱡᱟᱦᱟᱸᱧ ᱦᱩᱭᱩᱜ, ᱤᱧ ᱡᱩᱫᱤᱧ ᱜᱩᱛᱩ ᱢᱮᱭᱟ ᱥᱮ, ᱟᱢ ᱛᱟᱛᱮ ᱪᱮᱫ ᱞᱮᱠᱟᱢ ᱨᱚᱲ ᱮᱫᱟ ᱱᱤᱭᱟᱹ? ᱩᱱᱤ ᱫᱚ ᱦᱟᱹᱥᱩᱭᱮ ᱜᱮᱭᱟ, ᱴᱷᱤᱠ ᱜᱮᱭᱟ? ᱟᱯᱮ ᱠᱟᱨᱚᱱ ᱛᱮᱜᱮ ᱥᱟᱞᱟ ᱥᱟᱱᱛᱟᱲ ᱥᱚᱢᱟᱡᱽ ᱱᱚᱝᱠᱟ ᱪᱟᱵᱟ᱾ ᱟᱯᱮ ᱠᱟᱨᱚᱱ ᱛᱮᱜᱮ ᱥᱟᱞᱟ ᱥᱟᱱᱛᱟᱲ ᱥᱚᱢᱟᱡᱽ ᱱᱚᱝᱠᱟ ᱪᱟᱵᱟ᱾ ᱟᱯᱮ ᱠᱟᱨᱚᱱ ᱛᱮᱜᱮ ᱥᱟᱞᱟ ᱥᱟᱱᱛᱟᱲ ᱥᱚᱢᱟᱡᱽ ᱱᱚᱝᱠᱟ ᱪᱟᱵᱟ᱾ ᱦᱳᱭ, ᱟᱨ ᱟᱢ ᱞᱮᱠᱟᱱ ᱦᱚᱲ ᱛᱮᱜᱮ ᱥᱚᱢᱟᱡᱽ ᱫᱚᱢ ᱥᱩᱥᱟᱹᱨ ᱫᱟᱲᱮᱭᱟᱜ ᱠᱟᱱᱟ᱾ ᱢᱟᱥᱮ ᱟᱢ ᱪᱮᱫ ᱮᱢ ᱠᱟᱹᱢᱤ ᱠᱮᱫᱟ ᱞᱟᱹᱭ ᱢᱮᱥᱮ? ᱦᱚᱲ ᱞᱮᱠᱟ ᱯᱮ ᱥᱟᱢᱟᱱᱱᱚ ᱢᱤᱫᱴᱮᱱ ᱱᱤᱭᱩᱡ ᱮᱢ ᱧᱮᱞ ᱠᱮᱫᱟ, ᱚᱱᱟ ᱠᱷᱟᱹᱛᱤᱨ ᱤᱧᱮᱢ ᱯᱷᱳᱱ ᱟᱹᱫᱤᱧᱟ᱾ ᱚᱱᱟ ᱟᱢᱟᱜ ᱩᱫᱽᱫᱮᱥᱥᱚ ᱠᱟᱱ ᱛᱟᱢᱟ᱾ ᱟᱢ ᱡᱩᱫᱤ ᱥᱚᱴᱷᱤᱠ ᱦᱚᱲᱮᱢ ᱦᱩᱭ ᱠᱚᱜᱼᱟ ᱥᱮ, ᱟᱢᱮᱢ ᱯᱷᱳᱱ ᱠᱮᱭᱟ ᱯᱟᱨᱜᱟᱱᱟ ᱴᱷᱮᱡ, ᱩᱱᱤ ᱴᱷᱮᱡ ᱠᱷᱚᱵᱚᱨᱮᱢ ᱦᱟᱛᱟᱣ ᱠᱮᱭᱟ ᱰᱤᱴᱮᱞᱥ᱾ ᱤᱧ ᱢᱟᱧ ᱥᱚᱫᱚᱨ ᱟᱠᱟᱫ᱾ ᱯᱟᱨᱜᱟᱱᱟ ᱫᱚ ᱪᱤᱞᱤ ᱠᱟᱱᱟᱭ ᱭᱟ? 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 ᱵᱟᱠᱚ ᱠᱟᱹᱢᱤ ᱫᱟᱲᱮᱭᱟᱜ ᱠᱟᱱᱟ᱾ ᱟᱯᱮ ᱞᱮᱠᱟᱱ ᱦᱚᱲ ᱛᱮᱜᱮ ᱥᱚᱢᱟᱡᱽ ᱨᱮ ᱢᱤᱰᱤᱭᱟ ᱠᱚ ᱟᱯᱮ ᱜᱮ ᱴᱟᱱᱟ ᱴᱟᱱᱤ ᱛᱮ ᱦᱚᱲ ᱥᱚᱢᱟᱡᱽ ᱯᱮ ᱱᱚᱝᱠᱟ ᱪᱟᱵᱟᱣ ᱠᱟᱫᱟ᱾ ᱟᱯᱮ ᱞᱮᱠᱟᱱ ᱦᱚᱲ ᱚᱱᱟ ᱜᱮ ᱵᱟᱠᱚ ᱠᱟᱹᱢᱤ ᱫᱟᱲᱮᱭᱟᱜ ᱠᱟᱱᱟ᱾ ᱟᱢ ᱡᱩᱫᱤ ᱥᱚᱴᱷᱤᱠ ᱟᱯᱮ ᱵᱟᱯᱮ ᱮᱰᱵᱷᱟᱱᱥ ᱫᱟᱲᱮᱭᱟᱜᱼᱟ, ᱦᱚᱲ ᱥᱚᱢᱟᱡᱽ ᱱᱚᱝᱠᱟ ᱯᱮ ᱪᱟᱵᱟᱣ ᱠᱟᱫᱟ ᱯᱮ᱾ ᱟᱢ ᱫᱚ ᱢᱟᱹᱡᱷᱤ ᱴᱷᱮᱱ ᱮᱢ ᱯᱷᱳᱱ ᱠᱮᱭᱟ, ᱚᱸᱰᱮᱱ ᱠᱚ ᱦᱚᱲ ᱴᱷᱮᱱ ᱮᱢ ᱯᱷᱳᱱ ᱠᱮᱭᱟ, ᱴᱷᱤᱠ ᱜᱮᱭᱟ? ᱢᱟᱹᱡᱷᱤ ᱫᱚ ᱪᱤᱞᱤ ᱠᱟᱱᱟᱭ? ᱜᱚᱴᱟ ᱫᱤᱥᱚᱢ ᱵᱟᱠᱚ ᱯᱚᱨᱤᱪᱟᱞᱚᱱᱟ ᱫᱟᱲᱮᱭᱟᱜᱼᱟ ᱪᱮ ᱩᱱᱤ ᱢᱟᱹᱡᱷᱤ ᱠᱟᱱᱟᱭ? ᱢᱟᱹᱡᱷᱤ ᱫᱚ ᱪᱤᱞᱤ ᱠᱟᱱᱟᱭ? ᱜᱚᱴᱟ ᱫᱤᱥᱚᱢ ᱵᱟᱠᱚ ᱯᱚᱨᱤᱪᱟᱞᱚᱱᱟ ᱫᱟᱲᱮᱭᱟᱜᱼᱟ ᱪᱮ ᱩᱱᱤ ᱢᱟᱹᱡᱷᱤ ᱠᱟᱱᱟᱭ? ᱪᱤᱞᱤ ᱠᱟᱱᱟᱭ ᱩᱱᱤ ᱫᱚ? ᱩᱱᱤ ᱱᱤᱭᱮ ᱛᱮᱜᱮ ᱫᱩᱞᱟᱹᱲ ᱟᱨᱮ ᱡᱟᱦᱟᱸᱭ ᱠᱟᱱ ᱜᱮ, ᱟᱢ ᱡᱩᱫᱤ ᱩᱱᱤ ᱜᱮ ᱵᱟᱲᱟᱭ ᱢᱮ, ᱢᱟᱹᱡᱷᱤ ᱠᱟᱱᱟᱭ, ᱢᱟᱹᱡᱷᱤ ᱪᱤᱞᱤ? ᱡᱩᱫᱤ ᱢᱟᱹᱡᱷᱤ ᱟᱢ ᱵᱟᱢ ᱵᱟᱛᱟᱣᱟ, ᱛᱟᱦᱚᱞᱮ ᱠᱷᱟᱱ ᱫᱚ ᱴᱷᱤᱠ ᱜᱮᱭᱟ, ᱟᱢ ᱨᱟᱥᱴᱨᱚᱯᱚᱛᱤ ᱴᱷᱮᱱ ᱯᱷᱳᱱ ᱢᱮ, ᱯᱨᱚᱫᱷᱟᱱ ᱢᱚᱱᱛᱨᱤ ᱴᱷᱮᱱ ᱯᱷᱳᱱ ᱢᱮ᱾ ᱟᱢ ᱱᱚᱝᱠᱟᱢ ᱨᱚᱲ ᱮᱫᱟ ᱡᱮ ᱢᱟᱹᱡᱷᱤ ᱴᱷᱮᱱ ᱯᱷᱳᱱ ᱢᱮ, ᱢᱟᱹᱡᱷᱤ ᱫᱚ ᱪᱤᱞᱤ ᱠᱟᱱᱟ? ᱟᱢ ᱜᱚᱴᱟ ᱯᱚᱨᱤᱪᱟᱞᱚᱱᱟ ᱢᱮᱭᱟ ᱥᱮ ᱪᱮᱫ? ᱟᱢᱟᱜ ᱡᱟᱦᱟᱸ ᱩᱫᱽᱫᱮᱥᱥᱚ ᱠᱟᱱ ᱛᱟᱢᱟ, ᱚᱱᱟ ᱜᱷᱚᱴᱚᱱᱟ ᱵᱟᱲᱟᱭ ᱞᱟᱹᱜᱤᱫ, ᱴᱷᱤᱠ ᱜᱮᱭᱟ? ᱟᱢ ᱫᱚ ᱚᱸᱰᱮ ᱡᱟᱦᱟᱸᱭ ᱠᱚ ᱵᱤᱪᱟᱹᱨᱟ, ᱩᱱᱤ ᱴᱷᱮᱱ ᱯᱷᱳᱱ ᱢᱮ᱾ ᱵᱟᱝ, ᱟᱢ ᱱᱚᱝᱠᱟ ᱛᱟᱦᱞᱮ ᱤᱧᱮᱢ ᱢᱤᱛᱟᱹᱧ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤᱢ ᱡᱚᱱᱢᱚ ᱦᱚᱪᱚ ᱠᱮᱫᱮᱭᱟ, ᱵᱟᱯᱞᱟ ᱦᱚᱪᱚ ᱠᱮᱫᱮᱭᱟ, ᱱᱚᱣᱟ ᱤᱧ ᱫᱚ ᱟᱢᱤᱧ ᱢᱮᱱ ᱠᱟᱫ ᱢᱮᱭᱟ, ᱟᱢ ᱢᱮᱱ ᱠᱟᱫ ᱢᱮᱭᱟ᱾ ᱟᱢ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱩᱰᱩᱠ ᱠᱮᱫᱟ, ᱵᱚᱭᱦᱟ ᱦᱟᱲᱟᱢ, ᱵᱚᱭᱦᱟᱢ ᱵᱟᱯᱞᱟ ᱦᱚᱪᱚ ᱠᱮᱫ ᱠᱤᱱᱟ᱾ ᱛᱟᱦᱚᱞᱮ? ᱤᱧ ᱫᱚ ᱵᱟᱹᱧ ᱢᱮᱱ ᱠᱟᱫ ᱢᱮᱭᱟ, ᱟᱢ ᱤᱧᱮᱢ ᱢᱮᱱ ᱠᱟᱫ ᱢᱮᱭᱟ᱾ ᱟᱢ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱩᱰᱩᱠ ᱠᱮᱫᱟ, ᱵᱚᱭᱦᱟ ᱦᱟᱲᱟᱢ, ᱵᱚᱭᱦᱟᱢ ᱵᱟᱯᱞᱟ ᱦᱚᱪᱚ ᱠᱮᱫ ᱠᱤᱱᱟ᱾ ᱱᱤᱛᱚᱜ ᱤᱧ ᱫᱚ ᱟᱢ ᱴᱷᱮᱱ, ᱟᱢ ᱱᱚᱝᱠᱟ ᱠᱮᱥ ᱫᱚᱦᱚ ᱨᱮᱱᱟᱜ ᱠᱳᱱᱳ ᱠᱟᱨᱚᱱ ᱵᱟᱹᱱᱩᱜᱼᱟ᱾ ᱟᱢ ᱥᱟᱞᱟᱜ ᱰᱤᱥᱠᱟᱥ ᱨᱮᱱᱟᱜ ᱞᱟᱹᱜᱤᱫ ᱤᱧ ᱯᱷᱳᱱ ᱟᱸᱡᱚᱢ ᱢᱮ ᱜᱚᱝᱠᱮ, ᱨᱮᱠᱚᱨᱰᱤᱝ ᱚᱱ ᱢᱮᱱᱟᱜᱼᱟ᱾ ᱤᱧᱟᱹᱜ ᱮᱰᱨᱮᱥ ᱯᱨᱩᱯᱷ ᱤᱧ ᱞᱟᱹᱭᱟᱢ ᱠᱟᱱᱟ, ᱨᱟᱢᱞᱟᱞ ᱢᱟᱱᱰᱤ, ᱳᱭᱮᱥᱴ ᱵᱮᱝᱜᱚᱞ ᱯᱚᱱᱚᱛ, ᱵᱟᱸᱠᱩᱲᱟ ᱰᱤᱥᱴᱨᱤᱠᱴ, ᱪᱷᱟᱛᱱᱟ ᱛᱷᱟᱱᱟ᱾ ᱟᱨ ᱟᱢᱟᱜ ᱮᱰᱨᱮᱥ ᱞᱟᱹᱭ ᱛᱟᱢ᱾ ᱱᱚᱣᱟ ᱚᱱᱞᱟᱭᱤᱱ ᱨᱮ ᱟᱯᱞᱳᱰᱚᱜᱼᱟ᱾ ᱟᱢ ᱥᱚᱴᱷᱤᱠ ᱛᱮᱞᱟᱢ ᱞᱟᱹᱭ ᱠᱟᱜ ᱠᱷᱟᱱ ᱠᱚ ᱟᱢᱟᱜ ᱠᱚ ᱞᱟᱭᱤᱠ ᱠᱚᱢᱮᱱᱴ ᱟᱛᱟᱢᱟ, ᱥᱟᱯᱳᱨᱴ ᱢᱮᱭᱟ ᱠᱚ, ᱟᱨ ᱤᱧ ᱡᱩᱫᱤ ᱵᱷᱩᱞᱤᱧ ᱞᱟᱹᱭ ᱟᱠᱟᱫ ᱛᱟᱦᱚᱞᱮ ᱤᱧ ᱠᱚ ᱰᱤᱥᱞᱟᱭᱤᱠ ᱤᱧᱟ, ᱴᱷᱤᱠ ᱜᱮᱭᱟ? ᱫᱮᱠᱷᱚ, ᱤᱧ ᱢᱤᱰᱤᱭᱟ ᱨᱮ ᱪᱟᱞᱟᱜ ᱢᱤᱰᱤᱭᱟ ᱨᱮ ᱦᱤᱡᱩᱜ ᱡᱩᱫᱤ ᱵᱟᱝ ᱥᱟᱱᱟ ᱢᱮᱭᱟ, ᱤᱧ ᱥᱟᱞᱟᱜ ᱮᱢ ᱠᱚᱱᱴᱟᱠᱴ ᱠᱟᱫᱟ ᱪᱮᱫᱟᱜ? ᱟᱢ ᱚᱯᱷᱞᱟᱭᱤᱱ ᱨᱮ ᱛᱟᱦᱮᱱ ᱢᱮ᱾ ᱟᱨᱮ, ᱟᱢ ᱥᱟᱶ ᱜᱟᱞᱢᱟᱨᱟᱣ ᱞᱟᱹᱜᱤᱫ ᱤᱧ ᱯᱷᱳᱱ ᱞᱮᱫᱟ ᱭᱟᱨ, ᱢᱳᱵᱟᱭᱤᱞ ᱟᱨᱮ ᱭᱟᱨ, ᱜᱟᱞᱢᱟᱨᱟᱣ ᱠᱷᱟᱱ ᱫᱚ ᱢᱚᱡᱽ ᱛᱮ ᱜᱟᱞᱢᱟᱨᱟᱣ ᱢᱮ᱾ ᱛᱚ ᱢᱚᱡᱽ ᱜᱮᱞᱤᱧ ᱜᱟᱞᱢᱟᱨᱟᱜ ᱠᱟᱱᱟ᱾ ᱟᱨᱮ, ᱚᱠᱟ ᱞᱮᱠᱟ ᱨᱮ ᱠᱟᱣᱩᱱᱴᱟᱨᱤᱧ ᱠᱟᱱᱟ ᱡᱮ ᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱟᱢᱮᱢ ᱱᱚᱝᱠᱟᱢ ᱡᱟᱱᱟᱢ ᱠᱮᱫᱟ? ᱤᱧ ᱢᱟ ᱢᱚᱡᱽ ᱛᱮᱧ ᱠᱩᱞᱤᱭᱮᱫ ᱢᱮ᱾ ᱟᱨᱮ, ᱢᱚᱡᱽ ᱛᱮ ᱛᱚᱠᱷᱚᱱ ᱫᱚ ᱟᱢ ᱫᱚᱢ ᱢᱮᱱᱫᱟ ᱱᱚᱝᱠᱟᱧ ᱯᱷᱳᱱᱟᱢ ᱠᱟᱱᱟ ᱵᱚᱭᱦᱟ ᱞᱮᱠᱟ, ᱟᱨ ᱤᱧᱮᱢ ᱠᱟᱣᱩᱱᱴᱟᱨᱤᱧ ᱠᱟᱱᱟ ᱡᱮ ᱟᱢ ᱫᱚ ᱱᱩᱠᱤᱱ ᱮᱢ ᱵᱟᱯᱞᱟ ᱦᱚᱪᱚ ᱠᱮᱫ ᱠᱤᱱᱟ᱾ ᱫᱮᱠᱷᱚ, ᱢᱤᱫᱴᱮᱡ ᱡᱤᱱᱤᱥ ᱤᱧ ᱠᱨᱚᱥ ᱠᱚᱥᱪᱮᱱ ᱮᱫ ᱢᱮᱭᱟ, ᱛᱤᱱᱟᱹᱜ ᱮᱢ ᱵᱟᱲᱟᱭᱟ ᱤᱱᱟᱹᱜ ᱜᱮ ᱞᱟᱹᱭ ᱢᱮᱥᱮ᱾ ᱟᱢ ᱫᱚ ᱤᱧ ᱵᱟᱹᱧ ᱮᱴᱟᱠ ᱠᱟᱜ ᱢᱮᱭᱟ, ᱟᱢ ᱤᱧ ᱯᱩᱭᱞᱩ ᱨᱮ ᱪᱮᱫ ᱤᱧ ᱢᱮᱛᱟᱫ ᱢᱮᱭᱟ? ᱤᱧ ᱫᱚᱧ ᱛᱩᱢᱟᱹᱞ ᱟᱠᱟᱫᱟ᱾ ᱯᱩᱭᱞᱩ ᱨᱮ ᱪᱮᱫ ᱤᱧ ᱢᱮᱛᱟᱫ ᱢᱮᱭᱟ? ᱱᱚᱣᱟ ᱫᱚ ᱛᱩᱢᱟᱹᱞ ᱠᱟᱱᱟ, ᱱᱚᱣᱟ ᱫᱚ ᱥᱟᱶᱛᱟ ᱨᱮᱱᱟᱜ ᱠᱟᱛᱷᱟ ᱨᱚᱲ ᱟᱹᱜᱩ ᱢᱮᱱᱟᱜᱼᱟ᱾ ᱛᱟᱦᱞᱮ ᱤᱧ ᱪᱮᱫᱟᱜ ᱮᱢ ᱠᱟᱣᱩᱱᱴᱟᱨᱤᱧ ᱠᱟᱱᱟ? ᱱᱚᱰᱮᱢ ᱡᱚᱱᱢᱚ ᱦᱚᱪᱚ ᱠᱮᱫ ᱠᱤᱱᱟ᱾ ᱴᱷᱤᱠ ᱜᱮᱭᱟ, ᱟᱢ ᱜᱮᱢ ᱞᱟᱹᱭ ᱠᱮᱫᱟ, ᱛᱩᱢᱟᱹᱞ ᱠᱟᱜ ᱛᱟᱢ ᱠᱟᱛᱷᱟ ᱜᱮ, ᱢᱤᱫᱴᱮᱡ ᱟᱢ ᱛᱟᱦᱞᱮ ᱤᱧ ᱪᱮᱫᱟᱜ ᱮᱢ ᱠᱟᱣᱩᱱᱴᱟᱨᱤᱧ ᱠᱟᱱᱟ ᱡᱮ ᱟᱢᱮᱢ ᱡᱚᱱᱢᱚ ᱦᱚᱪᱚ ᱠᱮᱫ ᱠᱤᱱᱟ? ᱱᱚᱣᱟ ᱠᱟᱛᱷᱟ ᱟᱢᱟᱜ ᱢᱮᱱᱟᱜᱼᱟ ᱥᱮ ᱵᱟᱹᱱᱩᱜᱼᱟ? ᱤᱧ ᱜᱟᱯᱟᱧ ᱟᱯᱞᱳᱰᱟᱢ ᱠᱟᱱᱟ, ᱱᱚᱣᱟ ᱟᱢ ᱵᱷᱤᱰᱤᱭᱳ ᱪᱮᱠ ᱠᱟᱛᱮ ᱵᱟᱨ ᱵᱟᱨ ᱧᱮᱞ ᱢᱮ᱾ ᱵᱟᱝ, ᱵᱟᱝ, ᱚᱱᱟ ᱫᱚ ᱠᱟᱛᱷᱟ ᱵᱟᱝ ᱠᱟᱱᱟ᱾ ᱟᱢ ᱠᱟᱛᱷᱟ ᱪᱮᱫᱟᱜ ᱵᱟᱝ ᱠᱟᱱᱟ? ᱠᱟᱛᱷᱟ ᱪᱮᱫᱟᱜ ᱵᱟᱝ ᱠᱟᱱᱟ? ᱟᱢ ᱡᱟᱦᱟᱸ ᱯᱚᱭᱮᱱᱴ ᱨᱮᱢ ᱨᱟᱠᱟᱵ ᱠᱟᱱᱟ, ᱚᱸᱰᱮ ᱠᱷᱚᱱ ᱦᱤᱡᱩᱜ ᱢᱮ᱾ ᱵᱟᱝ, ᱵᱟᱝ, ᱟᱢ ᱵᱟᱢ ᱵᱩᱡᱷᱟᱹᱣ ᱮᱫᱟ᱾ ᱟᱨᱮ, ᱤᱧ ᱫᱚᱧ ᱵᱩᱡᱽ ᱟᱠᱟᱫ ᱛᱮᱜᱮ ᱱᱚᱣᱟ ᱵᱷᱤᱰᱤᱭᱳ ᱫᱚᱧ ᱟᱯᱞᱳᱰ ᱟᱠᱟᱫᱟ᱾ ᱵᱟᱹᱧ ᱵᱩᱡᱽ ᱞᱮᱠᱷᱟᱱ, ᱵᱟᱹᱧ ᱨᱤᱥᱟᱨᱪ ᱞᱮᱠᱷᱟᱱ ᱵᱟᱝ, ᱤᱧ ᱫᱚ ᱵᱟᱹᱧ ᱟᱯᱞᱳᱰ ᱠᱮᱭᱟ᱾ 10 ᱵᱟᱨᱤᱧ ᱨᱤᱥᱟᱨᱪᱟ, ᱛᱚᱵᱮ ᱟᱹᱱᱤᱡ ᱱᱚᱣᱟ ᱵᱷᱤᱰᱤᱭᱳ ᱥᱟᱶᱛᱟ ᱢᱮᱱᱛᱮ ᱟᱯᱞᱳᱰᱚᱜᱼᱟ᱾ ᱟᱢ ᱞᱮᱠᱟ ᱦᱚᱴᱟᱛ ᱦᱩᱴ ᱠᱚᱨᱮ ᱢᱤᱫᱴᱮᱱ ᱦᱚᱲᱤᱧ ᱯᱷᱳᱱ ᱟᱫᱮᱭᱟ ᱟᱨ ᱢᱤᱫᱴᱮᱱ ᱠᱟᱛᱷᱟ ᱦᱚᱴᱟᱛ ᱤᱧ ᱢᱮᱱ ᱜᱚᱫ ᱟᱫᱮᱭᱟ, ᱚᱱᱠᱟᱱ ᱦᱚᱲ ᱫᱚᱧ ᱵᱟᱝ ᱠᱟᱱᱟ᱾ ᱤᱧ ᱢᱟ ᱟᱢ ᱥᱚᱸᱜᱮᱧ ᱠᱩᱞᱤᱭᱮᱫ ᱢᱮᱭᱟ, ᱴᱷᱤᱠ ᱜᱮᱭᱟ? ᱤᱧ ᱟᱢᱤᱧ ᱠᱩᱞᱤᱭᱮᱫ ᱢᱮ ᱛᱟᱦᱮᱱᱟ, ᱟᱢ ᱵᱩᱡᱷᱟᱹᱣ ᱠᱮᱫᱟ ᱱᱩᱭ ᱤᱧᱮ ᱟᱴᱚᱠ ᱫᱤᱧ ᱠᱟᱱᱟ, ᱦᱟᱝᱠᱟᱭ ᱫᱤᱧ ᱠᱟᱱᱟ, ᱱᱚᱝᱠᱟᱭ ᱫᱤᱧ ᱠᱟᱱᱟ, ᱚᱱᱟ ᱫᱚ ᱵᱟᱝ ᱠᱟᱱᱟ᱾ ᱟᱢᱟᱜ ᱠᱩᱠᱞᱤ ᱜᱮ ᱵᱷᱩᱞ ᱜᱮᱭᱟ᱾ ᱟᱢᱟᱜ ᱠᱩᱠᱞᱤ ᱨᱮᱱᱟᱜ ᱮᱱᱥᱟᱨ ᱫᱚ ᱛᱟᱦᱮᱸ ᱠᱟᱱᱟ ᱡᱟᱦᱟᱸᱭ ᱮᱢ ᱫᱟᱲᱮᱭᱟᱢᱟ, ᱚᱸᱰᱮ ᱡᱟᱦᱟᱸᱭ ᱠᱚ ᱵᱤᱪᱟᱹᱨ ᱟᱠᱟᱜᱼᱟ᱾ ᱫᱮᱠᱷᱚ, ᱮᱱᱥᱟᱨ ᱞᱟᱹᱭ ᱢᱮ, ᱡᱩᱫᱤᱢ ᱫᱟᱲᱮᱭᱟᱜ ᱠᱷᱟᱱ᱾ ᱵᱟᱢ ᱫᱟᱲᱮᱭᱟᱜ ᱠᱷᱟᱱ ᱫᱚ ᱢᱮᱱ ᱢᱮ, ᱵᱟᱹᱧ ᱵᱟᱲᱟᱭᱟ᱾ ᱠᱟᱫᱟ᱾ ᱟᱢ ᱫᱚ ᱤᱧ ᱟᱴᱷᱲᱮ, ᱤᱧ ᱰᱟᱰᱨᱟᱣᱤᱧ ᱨᱮᱱᱟᱜ ᱮᱢ ᱪᱮᱥᱴᱟ ᱟᱠᱟᱫᱟ, ᱴᱷᱤᱠ ᱜᱮᱭᱟ? ᱮᱱᱥᱟᱨ ᱡᱟᱦᱟᱸ ᱨᱮ ᱧᱟᱢᱚᱜᱼᱟ, ᱚᱱᱟ ᱡᱟᱭᱜᱟ ᱨᱮ ᱯᱷᱳᱱ ᱢᱮ, ᱚᱸᱰᱮ ᱢᱟ ᱵᱟᱢ ᱫᱟᱲᱮᱭᱟᱜᱼᱟ᱾ ᱫᱮᱠᱷᱚ ᱵᱚᱭᱦᱟ, ᱤᱧ ᱫᱚ ᱟᱢ ᱟᱴᱷᱲᱮ ᱠᱟᱛᱮ ᱪᱮᱫ ᱦᱩᱭᱩᱜᱼᱟ? ᱞᱟᱹᱭ ᱢᱮ, ᱤᱧ ᱮᱭᱥᱮ ᱜᱤᱧ ᱯᱷᱳᱱ ᱠᱮᱫᱟ᱾ ᱟᱢ ᱤᱧᱟᱹᱜ ᱨᱚᱲ ᱵᱟᱢ ᱵᱩᱡᱷᱟᱹᱣ ᱮᱫᱟ᱾ ᱟᱨ ᱪᱮᱫ ᱞᱮᱠᱟᱢ ᱯᱷᱳᱱ ᱠᱮᱫᱟ? ᱤᱧ ᱫᱚ ᱩᱱᱟᱹᱜ ᱜᱟᱱ ᱫᱚ ᱵᱟᱹᱧ ᱵᱟᱲᱟᱭᱟ᱾ ᱚᱵᱚᱥᱥᱳᱭ ᱵᱟᱹᱧ ᱵᱟᱲᱟᱭᱟ᱾ ᱟᱨ ᱤᱧ ᱦᱚᱧ ᱵᱟᱲᱟᱭᱟ ᱡᱮ ᱟᱢ ᱜᱮ ᱵᱟᱠᱚ ᱢᱮᱱᱟ ᱡᱮ ᱚᱛᱤ ᱵᱷᱚᱠᱛᱤ ᱪᱳᱨᱮᱨ ᱞᱚᱠᱠᱷᱚᱱ, ᱡᱟᱦᱟᱸ ᱫᱚ ᱪᱳᱨᱮᱨ ᱞᱚᱠᱠᱷᱚᱱ ᱮᱢ ᱩᱫᱩᱜ ᱟᱹᱧ ᱠᱟᱱᱟ᱾ ᱫᱮᱠᱷᱚ, ᱚᱱᱟ ᱟᱢᱟᱜ ᱢᱚᱱᱮ ᱨᱮᱱᱟᱜ ᱵᱷᱩᱞ ᱫᱷᱟᱨᱚᱱᱟ ᱠᱟᱱᱟ᱾ ᱥᱤᱭᱳᱨ 100%, ᱴᱷᱤᱠ ᱜᱮᱭᱟ? ᱢᱤᱫᱴᱮᱱ ᱦᱚᱲ ᱤᱧ ᱢᱚᱱᱮᱨ ᱠᱟᱛᱷᱟᱧ ᱵᱩᱡᱽ ᱫᱟᱲᱮᱭᱟᱜᱼᱟ, ᱚᱱᱟ ᱠᱷᱟᱹᱛᱤᱨ ᱜᱮ᱾ ᱟᱨᱮ, ᱩᱱᱟᱹᱜ ᱞᱟᱹᱴᱩ ᱯᱟᱹᱧᱡᱟᱹᱨ ᱫᱚᱢ ᱵᱟᱝ ᱠᱟᱱᱟ, ᱴᱷᱤᱠ ᱜᱮᱭᱟ? ᱦᱚᱲᱟᱜ ᱢᱚᱱᱮ ᱠᱟᱛᱷᱟᱢ ᱵᱩᱡᱷᱟᱹᱣᱟ, ᱦᱟᱱᱟᱢ ᱵᱩᱡᱷᱟᱹᱣᱟ, ᱱᱤᱭᱟᱹ ᱥᱚᱡᱷᱮ ᱥᱚᱡᱷᱮ ᱞᱟᱹᱭ ᱢᱮ ᱭᱟᱨ᱾ ᱛᱟᱦᱞᱮ ᱵᱟᱹᱧ ᱵᱩᱡᱷᱟᱹᱣ ᱠᱟᱫ ᱛᱮᱜᱮ ᱱᱚᱣᱟᱧ ᱵᱩᱡᱽ ᱫᱟᱲᱮᱭᱟᱢ ᱠᱟᱱᱟ ᱡᱮ ᱟᱢ ᱤᱧᱮᱢ ᱠᱟᱣᱩᱱᱴᱟᱨᱤᱧ ᱠᱟᱱᱟ ᱢᱮᱱᱛᱮ᱾ ᱵᱟᱹᱧ ᱵᱩᱡᱷᱟᱹᱣ ᱠᱟᱫ ᱛᱮᱜᱮ ᱱᱤᱭᱟᱹ ᱟᱢᱟᱜ ᱵᱷᱩᱞ ᱫᱷᱟᱨᱚᱱᱟ ᱠᱟᱱᱟ᱾ ᱤᱧ ᱟᱢᱤᱧ ᱠᱩᱞᱤ ᱤᱫᱤᱭᱮᱫ ᱢᱮᱭᱟ, ᱦᱚᱭᱛᱳ ᱟᱢ ᱵᱟᱰᱟᱭ ᱤᱭᱩᱴᱩᱵᱟᱨ ᱠᱟᱱᱟᱢ, ᱚᱱᱟᱛᱤᱧ ᱠᱩᱞᱤᱭᱮᱫ ᱢᱮᱭᱟ ᱡᱮ ᱞᱟᱹᱭ ᱢᱮ ᱪᱮᱫ ᱞᱮᱠᱟ᱾ ᱚᱱᱟ ᱠᱟᱛᱷᱟ ᱜᱮ ᱤᱧ ᱦᱚᱧ ᱞᱟᱹᱭᱟᱫ ᱢᱮᱭᱟ ᱡᱮ ᱤᱧ ᱫᱚ ᱱᱟᱜᱟᱢᱤᱧ ᱛᱩᱢᱟᱹᱞ ᱟᱠᱟᱫᱼᱟ, ᱡᱟᱦᱟᱸ ᱠᱚ ᱢᱮᱱᱟ, ᱢᱤᱫ ᱫᱷᱟᱣ ᱦᱚᱸ ᱵᱟᱹᱧ ᱢᱮᱛᱟᱢ ᱠᱟᱱᱟ᱾ ᱤᱧ ᱵᱟᱲᱟᱭᱟᱹᱧ ᱡᱮ ᱟᱢ ᱚᱱᱠᱟᱱ ᱠᱚᱥᱪᱮᱱ ᱮᱢ ᱦᱤᱡᱩᱜᱼᱟ, ᱠᱟᱨᱚᱱ ᱟᱞᱮ ᱞᱮᱠᱟᱱ ᱢᱤᱰᱤᱭᱟ ᱠᱚ ᱥᱮ ᱵᱟᱨ ᱵᱟᱨ ᱠᱚ ᱯᱷᱳᱱ ᱞᱮᱭᱟ ᱟᱨ ᱱᱚᱝᱠᱟ ᱠᱚ ᱛᱷᱨᱮᱴ ᱞᱮᱭᱟ᱾ ᱚᱱᱟ ᱠᱷᱟᱹᱛᱤᱨ ᱵᱟᱜᱟᱣ ᱠᱟᱛᱮ ᱥᱚᱵ ᱥᱚᱢᱚᱭ ᱞᱮ ᱨᱚᱲᱟ᱾ ᱚᱱᱟ ᱠᱷᱟᱹᱛᱤᱨ ᱤᱧ ᱯᱩᱭᱞᱩ ᱨᱮᱜᱮᱧ ᱢᱮᱱᱟᱜ ᱢᱮᱭᱟ, ᱡᱟᱦᱟᱸ ᱞᱮᱠᱟ ᱥᱮᱫᱟᱭ ᱠᱷᱚᱱ ᱠᱚ ᱢᱮᱱ ᱟᱹᱜᱩ ᱟᱠᱟᱫᱟ, ᱚᱱᱟ ᱠᱟᱛᱷᱟ ᱨᱮ ᱤᱧ ᱪᱮᱫ ᱮᱢ ᱢᱮᱛᱟᱫᱤᱧᱟ? ᱚᱠᱚᱭᱴᱟᱜ ᱦᱚᱲ ᱵᱟᱭ ᱡᱚᱞᱚᱱᱚᱜᱼᱟ᱾ ᱤᱧ ᱜᱟᱯᱟᱧ ᱟᱯᱞᱳᱰ ᱮᱫᱟ, ᱱᱚᱣᱟ ᱵᱷᱤᱰᱤᱭᱳ ᱪᱮᱠ ᱢᱮ, ᱴᱷᱤᱠ ᱜᱮᱭᱟ? ᱡᱩᱫᱤ ᱢᱮᱢᱮᱱ ᱛᱮᱱᱟᱜ ᱛᱟᱦᱮᱱ ᱛᱟᱢᱟ, ᱚᱱᱞᱟᱭᱤᱱ ᱨᱮᱞᱟᱝ ᱦᱤᱡᱩᱜᱼᱟ, ᱢᱤᱰᱤᱭᱟ ᱨᱮ ᱨᱚᱯᱚᱲ ᱢᱮ᱾ ᱦᱮᱸ, ᱟᱢ ᱢᱟ ᱵᱟᱢ ᱨᱚᱲ ᱮᱫᱟ, ᱪᱮᱫ ᱤᱧ ᱚᱱᱞᱟᱭᱤᱱ ᱤᱧ ᱦᱤᱡᱩᱜᱼᱟ? ᱪᱮᱫ ᱤᱧ, ᱟᱢ ᱯᱚᱨᱤᱥᱠᱟᱨ ᱨᱚᱲ ᱢᱮ, ᱯᱚᱨᱤᱥᱠᱟᱨ ᱤᱧ ᱦᱤᱡᱩᱜᱼᱟ᱾ ᱟᱢᱟᱜ ᱡᱩᱫᱤ ᱱᱚᱣᱟ ᱪᱮᱛᱟᱱ ᱨᱮ ᱠᱚᱱᱴᱨᱳᱵᱷᱟᱨᱥᱤ ᱢᱮᱱᱟᱜ ᱛᱟᱢᱟ, ᱚᱸᱰᱮ ᱨᱤᱱ ᱢᱟᱹᱡᱷᱤ ᱦᱚᱸ ᱤᱭᱟᱹ ᱨᱤᱧ ᱟᱹᱜᱩᱭᱮᱭᱟ᱾ ᱚᱱᱠᱟ ᱫᱚ ᱪᱮᱫ ᱦᱚᱸ ᱵᱟᱝ ᱠᱟᱱᱟ᱾ ᱤᱧ ᱟᱢ ᱴᱷᱮᱱ, ᱟᱢ ᱪᱮᱫᱟᱜ ᱵᱟᱝ ᱠᱟᱱᱟ? ᱟᱢ ᱡᱩᱫᱤ ᱥᱟᱶᱛᱟ ᱞᱟᱹᱜᱤᱫ ᱮᱢ ᱨᱚᱯᱚᱲ ᱠᱟᱱᱟ ᱥᱮ ᱟᱢ ᱵᱮᱠᱛᱤᱜᱚᱛᱚ ᱞᱟᱹᱜᱤᱫ ᱮᱢ ᱨᱚᱯᱚᱲ ᱠᱟᱱᱟ? ᱡᱩᱫᱤ ᱥᱟᱶᱛᱟ ᱞᱟᱹᱜᱤᱫ ᱮᱢ ᱨᱚᱯᱚᱲ ᱠᱟᱱᱟ, ᱪᱮᱫᱟᱜ ᱮᱢ ᱵᱚᱛᱚᱨᱚᱜ ᱠᱟᱱᱟ ᱵᱚᱭᱦᱟ? ᱥᱟᱶᱛᱟ ᱫᱚ ᱟᱢᱟᱜ ᱢᱚᱛᱚ ᱦᱚᱸ ᱵᱟᱝ ᱠᱟᱱᱟ᱾ ᱡᱟᱦᱟᱸ ᱥᱚᱨᱮᱱ ᱥᱚᱨᱮᱱ ᱵᱟᱯᱞᱟ, ᱥᱚᱨᱮᱱ ᱯᱟᱹᱨᱤᱥ ᱫᱚ ᱟᱢᱟᱜ ᱢᱚᱛᱚ ᱢᱮᱱᱟᱜᱼᱟ ᱥᱮ ᱥᱟᱶᱛᱟ ᱨᱮᱱ ᱟᱭᱢᱟ ᱜᱟᱱ ᱦᱚᱲᱟᱜ ᱥᱚᱨᱮᱱ ᱯᱟᱹᱨᱤᱥ ᱢᱮᱱᱟᱜᱼᱟ? ᱚᱵᱚᱥᱥᱳᱭ ᱜᱚᱴᱟ ᱫᱩᱱᱤᱭᱟᱹ ᱨᱮᱱᱟᱜ ᱢᱮᱱᱟᱜᱼᱟ᱾ ᱛᱟᱦᱚᱞᱮ ᱵᱮᱠᱛᱤᱜᱚᱛᱚ ᱞᱟᱹᱜᱤᱫ ᱫᱚ ᱵᱟᱞᱟᱝ ᱨᱚᱯᱚᱲ ᱠᱟᱱᱟ, ᱛᱟᱦᱚᱞᱮ ᱪᱮᱫᱟᱜ ᱮᱢ ᱵᱚᱛᱚᱨᱚᱜ ᱠᱟᱱᱟ? ᱵᱤᱞᱠᱩᱞ, ᱵᱤᱞᱠᱩᱞ ᱵᱟᱝ ᱠᱟᱱᱟ᱾ ᱛᱟᱦᱚᱞᱮ? ᱴᱷᱤᱠ ᱜᱮᱭᱟ, ᱤᱧ ᱫᱚ ᱚᱱᱟᱜᱮ ᱢᱮᱱᱤᱧ ᱢᱮᱱᱫᱟ, ᱤᱧ ᱟᱢᱤᱧ ᱠᱩᱞᱤᱭᱮᱫ ᱢᱮᱭᱟ ᱡᱮ ᱟᱢ ᱡᱮᱢᱚᱱᱮᱢ ᱞᱟᱹᱭ ᱟᱹᱫᱤᱧᱟ ᱡᱮ ᱵᱚᱞᱮ ᱯᱤᱞᱪᱩ ᱦᱟᱲᱟᱢ ᱯᱤᱞᱪᱩ ᱵᱩᱰᱷᱤ ᱨᱮ ᱡᱚᱛᱚ ᱠᱚ ᱡᱟᱱᱟᱢ ᱮᱱᱟ, ᱦᱟᱱᱛᱮ ᱱᱟᱛᱮ ᱠᱚ ᱪᱟᱞᱟᱣ ᱮᱱᱟ, ᱚᱱᱛᱮ ᱛᱟᱨᱯᱚᱨᱮ ᱡᱟᱹᱛᱤ ᱦᱟᱹᱴᱤᱧ ᱠᱟᱛᱮ ᱩᱱᱠᱩ ᱠᱚ ᱵᱟᱯᱞᱟᱭᱮᱱᱟ ᱥᱮ ᱵᱟᱝ? ᱟᱫᱚ ᱤᱧ ᱪᱮᱫ ᱤᱧ ᱞᱟᱹᱭᱟᱫ ᱢᱮᱭᱟ? ᱤᱧ ᱞᱮᱠᱟᱛᱤᱧ ᱞᱟᱹᱭ ᱠᱮᱫᱟ ᱥᱮᱧ ᱢᱮᱛᱟᱫ ᱢᱮᱭᱟ ᱛᱩᱢᱟᱹᱞ ᱠᱟᱛᱷᱟ ᱠᱟᱱᱟ? ᱡᱟᱠ ᱜᱮ, ᱟᱢ ᱛᱚ ᱵᱩᱡᱷᱟᱹᱣ ᱨᱮᱱᱟᱜ ᱪᱮᱥᱴᱟᱭ ᱢᱮ᱾ ᱦᱮᱸ ᱥᱮ ᱵᱟᱝ? ᱟᱨ ᱟᱢ ᱫᱚ ᱪᱮᱛᱟᱱ ᱨᱮᱢ ᱞᱮᱵᱮᱫᱤᱧᱟ ᱟᱨ ᱤᱧ ᱫᱚᱧ ᱵᱩᱡᱷᱟᱹᱣᱟ᱾ ᱢᱟᱭᱟ ᱛᱷᱤᱭᱟᱹᱣᱟᱹᱧ ᱢᱮ ᱟᱨᱤᱧ ᱞᱮᱵᱮᱫ, ᱟᱨᱤᱧ, ᱦᱮᱸ ᱴᱷᱤᱠ ᱜᱮᱭᱟᱧ ᱵᱩᱡᱷᱟᱹᱣᱟ, ᱵᱩᱡᱷᱟᱹᱣᱟ᱾ ᱟᱨᱮ ᱵᱚᱭᱦᱟ, ᱟᱢ ᱜᱮᱢ ᱞᱟᱹᱭᱟᱹᱧ ᱠᱟᱱᱟ ᱡᱮ ᱩᱱᱠᱩ ᱜᱮ ᱡᱟᱹᱛ ᱠᱚ ᱦᱟᱹᱴᱤᱧᱟᱫ ᱠᱚᱣᱟ ᱟᱨ ᱩᱱᱠᱩ ᱠᱚ ᱵᱟᱯᱞᱟ ᱠᱮᱫ ᱠᱚᱣᱟ᱾ ᱟᱨᱮ ᱵᱚᱭᱦᱟ, ᱟᱢ ᱜᱮᱢ ᱠᱩᱞᱤ ᱠᱤᱫᱤᱧᱟ, ᱚᱱᱟ ᱠᱷᱟᱹᱛᱤᱨᱤᱧ ᱞᱟᱹᱭᱟᱫ ᱢᱮᱭᱟ ᱱᱟᱜᱟᱢ ᱨᱮ ᱡᱟᱦᱟᱸ ᱞᱮᱠᱟ ᱠᱚ ᱞᱟᱹᱭ ᱟᱹᱜᱩ ᱟᱠᱟᱫᱟ᱾ ᱦᱮᱸ, ᱟᱫᱚ ᱱᱤᱭᱟᱹᱢ ᱥᱤᱠᱟᱹᱨᱚᱜ ᱠᱟᱱᱟ ᱥᱮ ᱵᱟᱢ ᱥᱤᱠᱟᱹᱨᱚᱜ ᱠᱟᱱᱟ? ᱤᱧ ᱱᱤᱭᱟᱹ ᱠᱩᱞᱤᱭᱮᱫ ᱢᱮ ᱛᱚ᱾ ᱚᱸᱰᱮ ᱤᱧᱮᱢ ᱢᱤᱛᱟᱹᱧ ᱠᱟᱱᱟ ᱛᱟᱦᱚᱞᱮ? ᱵᱟᱝ, ᱟᱨ ᱱᱚᱣᱟ ᱠᱟᱛᱷᱟ ᱢᱮᱱ ᱫᱚᱨᱠᱟᱨ ᱠᱟᱱ ᱛᱟᱦᱮᱸ ᱠᱟᱱ ᱛᱟᱢᱟ, ᱛᱟᱦᱚᱞᱮ ᱱᱟᱜᱟᱢ ᱞᱮᱠᱟᱛᱮ ᱡᱩᱫᱤ ᱠᱚ ᱵᱟᱯᱞᱟ ᱦᱚᱪᱚ ᱟᱠᱟᱫ ᱠᱚᱣᱟ, ᱦᱮᱸ᱾ ᱛᱟᱦᱚᱞᱮ ᱠᱷᱟᱱ ᱫᱚ ᱚᱱᱟ ᱨᱮᱢᱟ ᱩᱱᱠᱤᱱ ᱢᱟ ᱵᱚᱭᱦᱟ ᱠᱟᱱ ᱜᱮᱭᱟ ᱠᱤᱱ᱾ ᱚᱱᱟ ᱜᱮᱛᱚᱧ ᱢᱮᱛᱟᱢ ᱢᱟᱹᱱᱢᱤ ᱜᱮ ᱵᱚᱭᱦᱟ ᱠᱟᱱᱟ, ᱛᱟᱦᱚᱞᱮ ᱟᱢ ᱫᱚ ᱢᱤᱛᱟᱹᱧ ᱠᱟᱱ ᱫᱚ ᱵᱟᱯᱞᱟ ᱦᱚᱪᱚ ᱠᱮᱫ ᱠᱤᱱᱟᱢ᱾ ᱱᱚᱣᱟ ᱵᱷᱤᱰᱤᱭᱳ ᱟᱢ, ᱱᱚᱣᱟ ᱨᱮᱠᱚᱨᱰᱤᱝ ᱜᱟᱯᱟ ᱟᱯᱞᱳᱰᱚᱜᱼᱟ, ᱟᱢ ᱵᱟᱨ ᱵᱟᱨ ᱯᱞᱮ ᱢᱮ, ᱨᱤᱯᱞᱮ ᱢᱮ, ᱴᱷᱤᱠ ᱜᱮᱭᱟ? ᱤᱧ ᱛᱷᱚᱲᱮᱧ ᱩᱰᱩᱠ ᱠᱟᱫᱟ ᱱᱤᱭᱟᱹ ᱠᱟᱛᱷᱟ ᱫᱚ, ᱟᱢ ᱜᱮᱢ ᱩᱰᱩᱠ ᱠᱟᱫᱟ ᱵᱟᱝ? ᱦᱮᱸ, ᱛᱚ ᱚᱱᱟ ᱫᱚᱞᱟᱝ ᱧᱮᱞᱟ᱾ ᱚᱱᱟ ᱫᱚᱞᱟᱝ ᱧᱮᱞᱟ᱾ ᱤᱧ ᱫᱚ ᱵᱟᱹᱧ ᱞᱟᱹᱭ ᱠᱟᱜ ᱢᱮᱭᱟ᱾ ᱚᱱᱟ ᱫᱚᱞᱟᱝ ᱧᱮᱞᱟ᱾ ᱴᱷᱤᱠ ᱜᱮᱭᱟ, ᱟᱢ ᱜᱮᱢ ᱩᱰᱩᱠ ᱠᱟᱫᱟ, ᱚᱱᱟ ᱫᱚ ᱤᱧ ᱠᱩᱞᱤ ᱠᱮᱫ ᱢᱮᱭᱟ᱾ ᱛᱟᱣ ᱛᱚ ᱵᱚᱭᱦᱟ ᱠᱚ ᱦᱩᱭᱱᱟ ᱦᱟᱱᱛᱮ ᱱᱟᱛᱮ ᱠᱷᱚᱱ ᱦᱮᱡ ᱠᱟᱛᱮ᱾ ᱟᱨᱮ, ᱚᱱᱟ ᱢᱟᱧ ᱵᱩᱡᱽ ᱮᱫᱟ᱾ ᱱᱤᱛ ᱡᱩᱫᱤ ᱟᱵᱚᱨᱮᱱ ᱚᱲᱟᱜ ᱜᱚᱝᱠᱮ, ᱟᱵᱮᱱ ᱡᱩᱫᱤ ᱵᱮᱱ ᱵᱟᱯᱞᱟ ᱟᱠᱟᱱ ᱨᱮᱦᱚᱸ ᱥᱮ ᱵᱟᱝ ᱨᱮᱦᱚᱸ, ᱡᱟᱦᱟᱸᱭ ᱡᱩᱫᱤ ᱵᱟᱯᱞᱟ ᱟᱠᱟᱱᱟ, ᱢᱟᱹᱱᱢᱤ ᱠᱟᱱ ᱜᱮᱭᱟ, ᱛᱟᱦᱞᱮ ᱢᱟ, ᱛᱟᱦᱞᱮ ᱤᱧ ᱵᱟᱹᱦᱩ ᱫᱚ ᱥᱮ ᱤᱧ ᱨᱮᱱ ᱣᱟᱭᱤᱯ ᱫᱚ ᱪᱤᱞᱤᱧ ᱢᱮᱛᱟᱭᱟ? ᱫᱟᱹᱭᱤᱧ ᱢᱮᱛᱟᱭᱟ ᱥᱮ ᱢᱟᱹᱭᱤᱧ ᱢᱮᱛᱟᱭᱟ ᱥᱮ ᱣᱟᱭᱤᱯ ᱤᱧ ᱢᱮᱛᱟᱭᱟ? ᱞᱟᱹᱭ ᱢᱮ ᱢᱟᱥᱮ, ᱱᱚᱣᱟ ᱨᱮᱱᱟᱜ ᱮᱱᱥᱟᱨ ᱪᱮᱫ ᱮᱢ ᱞᱟᱹᱭᱟ? ᱱᱚᱣᱟ ᱵᱟᱯᱞᱟ ᱠᱟᱛᱮ ᱢᱟ ᱵᱟᱹᱦᱩ ᱠᱩᱲᱤ ᱠᱚ ᱦᱩᱭᱩᱜᱼᱟ, ᱫᱟᱹᱭ ᱫᱚ ᱪᱮᱫᱟᱜ ᱦᱩᱭᱩᱜᱼᱟ? ᱵᱟᱯᱞᱟ ᱞᱮᱱᱠᱷᱟᱡ ᱜᱮ ᱛᱚ ᱦᱩᱭᱩᱜᱼᱟ ᱛᱚ ᱩᱱᱤ ᱫᱚ᱾ ᱱᱚᱣᱟ ᱨᱮᱱᱟᱜ ᱮᱱᱥᱟᱨ ᱠᱞᱤᱭᱟᱨᱟᱹᱧ ᱢᱮ, ᱡᱩᱫᱤ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱠᱟᱱ ᱜᱮᱭᱟ ᱵᱚᱱ, ᱵᱚᱭᱦᱟ ᱠᱟᱱ ᱜᱮᱭᱟ ᱵᱚᱱ, ᱛᱟᱦᱞᱮ ᱟᱢ ᱡᱟᱦᱟᱸᱭᱮᱢ ᱵᱟᱹᱦᱩᱭᱮ ᱠᱟᱱᱟ ᱥᱮ ᱟᱢᱮᱢ ᱣᱟᱭᱤᱯ ᱮᱢ ᱵᱮᱱᱟᱣᱮ ᱠᱟᱱᱟ, ᱩᱱᱤ ᱫᱚᱢ ᱫᱟᱹᱭᱟ ᱥᱮ ᱢᱟᱹᱭᱟ ᱥᱮ ᱣᱟᱭᱤᱯ ᱮᱢ ᱢᱮᱛᱟᱭᱟ? ᱞᱟᱹᱭ ᱢᱮ᱾ ᱣᱟᱭᱤᱯ ᱜᱮᱢ ᱢᱮᱛᱟᱭᱟ᱾ ᱪᱮᱫᱟᱜ ᱣᱟᱭᱤᱯ? ᱪᱮᱫᱟᱜ ᱵᱟᱢ ᱢᱮᱛᱟᱭᱟ? ᱠᱟᱨᱚᱱ ᱩᱱᱤ ᱢᱟ ᱟᱢᱟᱜ ᱠᱟᱛᱷᱟ ᱞᱮᱠᱟᱛᱮ ᱡᱟᱦᱟᱸ ᱞᱮᱠᱟ ᱮᱢ ᱞᱟᱹᱭ ᱠᱮᱫᱟ, ᱩᱱᱠᱤᱱ ᱢᱟᱠᱤᱱ ᱵᱚᱭᱦᱟ ᱠᱟᱱ ᱜᱮᱭᱟ, ᱟᱫᱚ ᱵᱚᱭᱦᱟ ᱜᱮᱥᱮ ᱢᱮᱱᱟᱜ ᱠᱤᱱᱟᱹ᱾ ᱟᱫᱚ ᱪᱮᱫ ᱥᱟᱹᱜᱟᱹᱭ ᱪᱮᱧᱡᱚᱜᱼᱟ ᱛᱚ, ᱚᱱᱟ ᱫᱚ ᱛᱟᱦᱞᱮ ᱵᱩᱡᱷᱟᱹᱣ ᱪᱮᱫᱟᱜ ᱤᱧ ᱢᱮᱛᱟᱜ ᱢᱮᱭᱟ ᱵᱚᱭᱦᱟ ᱥᱟᱥᱟᱝ ᱵᱮᱰᱟ ᱫᱚ ᱪᱮᱫ ᱞᱟᱹᱜᱤᱫ ᱦᱮᱡ ᱮᱱᱟ? ᱛᱟᱦᱞᱮ ᱪᱮᱫ ᱤᱧ ᱞᱟᱹᱭᱟᱫ ᱢᱮᱭᱟ, ᱵᱩᱡᱷᱟᱹᱣᱟᱫ ᱢᱮᱭᱟ ᱪᱮᱫ ᱞᱟᱹᱜᱤᱫ ᱥᱟᱥᱟᱝ ᱵᱮᱰᱟ ᱪᱮᱫᱟᱜ ᱦᱮᱡ ᱮᱱᱟ? ᱥᱟᱥᱟᱝ ᱵᱮᱰᱟ ᱨᱮ ᱪᱮᱫ ᱠᱚ ᱠᱟᱹᱢᱤ ᱠᱮᱫᱟ, ᱡᱟᱹᱛ ᱯᱟᱹᱨᱤᱥ ᱠᱚ ᱦᱟᱹᱴᱤᱧ ᱞᱮᱫᱟ, ᱪᱮᱫ ᱠᱟᱛᱷᱟᱧ ᱢᱮᱛᱟᱫ ᱢᱮᱭᱟ? ᱟᱪᱪᱷᱟ, ᱥᱟᱥᱟᱝ ᱵᱮᱰᱟ ᱫᱚ ᱪᱮᱫ ᱠᱟᱱᱟ, ᱱᱤᱭᱟᱹ ᱞᱟᱹᱭ ᱢᱮ ᱞᱟᱦᱟ᱾ ᱚᱱᱟ ᱫᱚ ᱤᱧ ᱦᱚᱸ ᱵᱟᱹᱧ ᱵᱟᱲᱟᱭᱟ, ᱡᱟᱦᱟᱸ ᱠᱚ ᱞᱟᱹᱭ ᱟᱠᱟᱫᱼᱟ, ᱞᱟᱹᱭ ᱠᱟᱛᱷᱟ ᱜᱮ ᱤᱧ ᱦᱚᱸᱧ ᱢᱮᱱ ᱮᱫᱟ᱾ ᱟᱢ ᱦᱚᱸ ᱵᱟᱢ ᱵᱟᱲᱟᱭᱟ, ᱤᱧ ᱦᱚᱸ ᱵᱟᱹᱧ ᱠᱩᱞᱤᱭᱮᱫ ᱢᱮ, ᱥᱟᱥᱟᱝ ᱵᱮᱰᱟ ᱫᱚ ᱪᱮᱫ ᱠᱟᱱᱟ? ᱚᱱᱟ ᱜᱮᱛᱚᱧ ᱢᱮᱱᱫᱟ, ᱤᱧ ᱫᱚᱧ ᱛᱩᱢᱟᱹᱞ ᱮᱫᱟ᱾ ᱤᱧ ᱡᱟᱦᱟᱸ ᱞᱮᱠᱟ ᱵᱷᱟᱵᱮᱧ ᱞᱟᱹᱭᱟᱢ ᱠᱟᱱᱟ, ᱡᱚᱛᱷᱮᱥᱴᱚ ᱥᱚᱴᱷᱤᱠ ᱰᱟᱦᱟᱨ ᱛᱮᱧ ᱞᱟᱹᱭ ᱟᱠᱟᱫ ᱢᱮᱭᱟ, ᱚᱸᱰᱮ ᱟᱢ ᱠᱟᱣᱩᱱᱴᱟᱨ ᱩᱞᱴᱟᱹ ᱯᱟᱞᱴᱟ ᱠᱚᱥᱪᱮᱱ ᱮᱢ ᱫᱚᱦᱚᱭᱟ᱾ ᱵᱟᱝ, ᱵᱟᱝ, ᱤᱧ ᱵᱟᱹᱧ ᱵᱟᱲᱟᱭᱟ, ᱚᱱᱟ ᱵᱟᱹᱧ ᱵᱟᱲᱟᱭᱟ, ᱚᱱᱟᱧ ᱠᱩᱞᱤᱭᱮᱫ ᱢᱮᱭᱟ᱾ ᱤᱧ ᱞᱟᱦᱟ ᱨᱤᱧ ᱞᱟᱹᱭᱟᱫ ᱢᱮᱭᱟ, ᱤᱧ ᱞᱟᱦᱟ ᱨᱤᱧ ᱞᱟᱹᱭ ᱠᱟᱜ ᱢᱮᱭᱟ, ᱤᱧ ᱵᱟᱹᱧ ᱵᱟᱲᱟᱭᱟ, ᱚᱱᱟᱧ ᱠᱩᱞᱤ ᱢᱮᱭᱟ ᱟᱢ᱾ ᱴᱷᱤᱠ ᱜᱮᱭᱟ? ᱴᱷᱤᱠ ᱜᱮᱭᱟ, ᱢᱟ ᱱᱚᱣᱟ ᱤᱫᱤ ᱠᱟᱛᱮ ᱵᱷᱤᱰᱤᱭᱳ ᱡᱟᱦᱟᱸ ᱛᱤᱱᱟᱹᱜ ᱤᱧ ᱨᱚᱯᱚᱲᱟ, ᱠᱟᱨᱚᱱ ᱥᱟᱶᱛᱟ ᱨᱮᱱᱟᱜ ᱠᱟᱛᱷᱟᱧ ᱨᱚᱲᱮᱫᱼᱟ, ᱥᱟᱶᱛᱟ ᱨᱮᱱᱟᱜ ᱠᱟᱛᱷᱟᱧ ᱥᱚᱫᱚᱨᱮᱫᱼᱟ, ᱱᱚᱣᱟ ᱪᱮᱛᱟᱱ ᱨᱮ ᱡᱩᱫᱤ ᱰᱤᱥᱠᱟᱥ ᱦᱩᱭᱩᱜᱼᱟ, ᱫᱤᱥᱚᱢ ᱦᱚᱲ ᱵᱤᱪᱟᱹᱨᱤᱭᱟᱹ ᱠᱟᱱᱟ ᱠᱚ᱾ ᱴᱷᱤᱠ ᱜᱮᱭᱟ, ᱱᱤᱝᱠᱟ ᱦᱚᱲ ᱫᱚ ᱥᱚᱫᱚᱨ ᱠᱟᱹᱢᱤ ᱠᱟᱱᱟ, ᱚᱠᱚᱭ ᱦᱚᱸ ᱠᱟᱣᱩᱱᱴᱟᱨ ᱞᱟᱹᱜᱤᱫ ᱫᱚ ᱱᱚᱣᱟ ᱪᱮᱱᱮᱞ ᱫᱚ ᱵᱟᱹᱧ ᱵᱮᱱᱟᱣ ᱟᱠᱟᱫᱟ᱾ ᱛᱚᱵᱮ ᱴᱷᱤᱠ ᱜᱮᱭᱟ, ᱡᱚᱦᱟᱨ ᱜᱮ᱾ ᱟᱢ ᱫᱚ ᱵᱟᱹᱲᱤᱡ ᱟᱞᱚᱢ ᱢᱚᱱᱮᱭᱟ, ᱴᱷᱤᱠ ᱜᱮᱭᱟ? ᱤᱧ ᱫᱚ ᱵᱟᱥ ᱠᱩᱞᱤ ᱵᱩᱡᱷᱟᱹᱣ ᱞᱟᱹᱜᱤᱫ ᱤᱧ ᱯᱷᱳᱱ ᱞᱮᱫᱟ᱾ ᱴᱷᱤᱠ ᱜᱮᱭᱟ, ᱢᱟ, ᱤᱧ ᱢᱮᱱᱫᱟ, ᱤᱭᱩᱴᱩᱵᱟᱨ ᱠᱟᱱᱟ ᱯᱮ, ᱟᱯᱮ ᱯᱮ ᱵᱟᱲᱟᱭᱟ, ᱚᱱᱟᱛᱤᱧ ᱠᱩᱞᱤ ᱠᱮᱫ ᱢᱮᱭᱟ᱾ ᱟᱢ ᱦᱚᱸ ᱥᱟᱨᱦᱟᱣ, ᱠᱟᱨᱚᱱ ᱱᱟᱯᱟᱭ ᱠᱟᱹᱢᱤ ᱨᱮᱫᱚ ᱥᱟᱱᱟᱢ ᱦᱚᱲ ᱜᱮ ᱥᱟᱨᱦᱟᱣ᱾ ᱠᱟᱨᱚᱱ ᱤᱧ ᱦᱚᱸ ᱠᱳᱱᱳ ᱫᱤᱱ ᱜᱮ ᱵᱟᱹᱧ ᱠᱷᱚᱡᱚᱜᱼᱟ ᱡᱮ ᱢᱤᱫᱴᱮᱱ ᱥᱟᱶᱛᱟ ᱨᱮᱱ ᱵᱚᱭᱦᱟ ᱥᱮ ᱢᱟᱨᱟᱝ ᱫᱟᱫᱟ ᱥᱮ ᱦᱩᱰᱤᱧ ᱵᱚᱭᱦᱟ ᱦᱩᱭ ᱠᱟᱛᱮᱫ ᱢᱤᱫᱴᱮᱱ ᱤᱧ ᱨᱚᱲ ᱢᱟᱸᱜᱟᱞᱮᱭᱟ, ᱤᱧᱟᱹᱜ ᱩᱪᱤᱛ ᱵᱟᱝ ᱠᱟᱱᱟ᱾ ᱟᱨ ᱵᱤᱥᱮᱥ ᱠᱟᱨᱛᱮ ᱟᱞᱮᱭᱟᱜ ᱡᱟᱦᱟᱸ ᱰᱟᱦᱟᱨ ᱞᱮ ᱠᱟᱹᱢᱤ ᱠᱟᱱᱟ, ᱚᱱᱟ ᱢᱟ ᱮᱠᱟᱞ ᱩᱪᱤᱛ ᱜᱮ ᱵᱟᱝ ᱠᱟᱱ ᱛᱟᱞᱮ᱾ ᱵᱟᱝ, ᱵᱟᱝ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱡᱚᱦᱟᱨ ᱜᱮ᱾ ᱦᱳᱭ᱾ ᱡᱚᱦᱟᱨ, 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 ᱡᱚᱦᱟᱨ᱾